ᱡᱚᱦᱟᱨ ᱜᱮ᱾ ᱦᱮᱸ, ᱡᱚᱦᱟᱨ ᱜᱚᱢᱠᱮ᱾ ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱟᱪᱪᱷᱟ᱾ ᱜᱚᱢᱠᱮ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱱᱤᱞ ᱢᱟᱱᱰᱤ᱾ ᱱᱚᱛᱮ ᱫᱤᱥᱚᱢ ᱦᱚᱲ ᱞᱟᱹᱭ ᱟᱠᱚ ᱵᱤᱱ, ᱠᱟᱹᱡ ᱡᱳᱨ ᱧᱚᱜ ᱛᱮ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱤᱞ ᱢᱟᱱᱰᱤ᱾ ᱥᱩᱱᱤᱞ ᱢᱟᱱᱰᱤ, ᱟᱹᱵᱤᱱ ᱫᱚ ᱢᱩᱨᱠᱩᱢ ᱟᱛᱳ ᱨᱮᱱ ᱢᱟᱹᱡᱷᱤ ᱦᱚᱯᱚᱱ᱾ ᱢᱟᱹᱡᱷᱤ ᱦᱚᱯᱚᱱ᱾ ᱥᱩᱱᱤᱞ ᱵᱟᱹᱵᱩ, ᱦᱚᱭ ᱨᱮ ᱨᱤᱢᱤᱞ ᱨᱮ, ᱟᱛᱳ ᱨᱮ ᱴᱚᱞᱟ ᱨᱮ, ᱫᱤᱥᱚᱢ ᱡᱟᱠᱟᱛ ᱨᱮ ᱱᱚᱝᱠᱟᱱ ᱢᱤᱫᱴᱟᱝ ᱵᱮᱣᱨᱟ ᱥᱟᱠᱟᱢ ᱩᱰᱟᱹᱣ ᱵᱟᱲᱟᱜ ᱠᱟᱱᱟ, ᱡᱟᱦᱟᱸ ᱫᱚ ᱟᱹᱰᱤ ᱦᱟᱦᱟᱲᱟ, ᱦᱮᱸ, ᱟᱹᱰᱤ ᱥᱟᱱᱛᱟᱲ ᱠᱚ ᱛᱟᱞᱟᱨᱮ ᱟᱹᱰᱤ ᱵᱟᱹᱲᱤᱡ ᱜᱮ ᱟᱹᱭᱠᱟᱹᱜ ᱠᱟᱱᱟ᱾ ᱠᱷᱮᱨᱣᱟᱞ ᱛᱟᱞᱟᱨᱮ ᱢᱤᱫᱴᱟᱝ ᱡᱩᱢᱤᱫ ᱫᱚ ᱰᱷᱤᱞ ᱰᱷᱤᱞᱟᱹᱣ ᱚᱱᱠᱟ ᱞᱮᱠᱟ ᱵᱩᱡᱷᱟᱹᱜ ᱠᱟᱱᱟ᱾ ᱪᱮᱫ ᱨᱮᱫᱚ ᱪᱮᱫ ᱪᱤᱠᱟᱹ ᱠᱟᱱᱛᱮ ᱢᱩᱲᱠᱩᱢ ᱢᱟᱹᱡᱷᱤ ᱵᱟᱵᱟ ᱧᱩᱛᱩᱢ ᱛᱮ ᱱᱚᱜᱼᱚ ᱱᱚᱝᱠᱟᱱ ᱵᱮᱣᱨᱟ ᱥᱟᱠᱟᱢ ᱟᱲᱟᱜ ᱟᱠᱟᱱᱟ? ᱟᱨ ᱱᱚᱣᱟ ᱨᱮᱱᱟᱜ ᱯᱷᱟᱭᱥᱟᱞᱟ ᱞᱟᱹᱜᱤᱫ ᱛᱮ, ᱢᱮᱱᱫᱚ ᱢᱤᱴᱤᱝ ᱞᱟᱹᱜᱤᱫ ᱛᱮ, ᱢᱮᱱᱫᱚ ᱱᱚᱣᱟ ᱨᱮ ᱥᱟᱞᱟ ᱜᱚᱴᱟ ᱞᱟᱹᱜᱤᱫ ᱛᱮ ᱢᱤᱫᱴᱟᱝ 2/6/2022 ᱨᱮ ᱯᱩᱨᱱᱟᱹᱯᱟᱞᱤ ᱥᱠᱩᱞ ᱧᱩᱛᱩᱢ ᱨᱮᱠᱚ ᱦᱚᱦᱚ ᱟᱠᱟᱫᱼᱟ᱾ ᱦᱮᱸ᱾ ᱟᱫᱚ ᱪᱮᱫ ᱫᱚ ᱪᱮᱫ ᱜᱷᱚᱴᱟᱣ ᱟᱠᱟᱱᱟ ᱟᱨ ᱪᱮᱫ ᱦᱩᱭᱩᱜᱼᱟ, ᱚᱱᱟ ᱫᱚ ᱛᱟᱭᱚᱢ ᱛᱮᱵᱚᱱ ᱵᱟᱰᱟᱭᱟ᱾ ᱠᱤᱱᱛᱩ ᱪᱮᱫ ᱪᱤᱠᱟᱹ ᱟᱠᱟᱱ ᱛᱮ ᱱᱩᱱ ᱢᱟᱨᱟᱝ ᱥᱤᱫᱽᱫᱷᱟᱱᱛᱚ ᱟᱨ ᱪᱮᱫ ᱞᱮᱠᱟ ᱮᱴᱠᱮᱴᱚᱬᱮ ᱯᱮ ᱥᱤᱨᱡᱟᱹᱣᱮᱫᱼᱟ, ᱫᱤᱥᱚᱢ ᱦᱚᱲ ᱥᱟᱢᱟᱝ ᱨᱮ ᱞᱟᱹᱭ ᱥᱚᱫᱚᱨ ᱵᱤᱱ᱾ ᱦᱮᱸ ᱜᱚᱢᱠᱮ, ᱱᱚᱣᱟ ᱠᱟᱹᱭ ᱫᱚ ᱦᱩᱭᱩᱜ ᱠᱟᱱᱟ, ᱱᱚᱣᱟ ᱜᱷᱚᱴᱚᱱᱟ ᱛᱮᱫ ᱫᱚ ᱦᱩᱭᱩᱜ ᱠᱟᱱᱟ ᱛᱮᱦᱮᱧ ᱠᱷᱚᱱᱟᱜ 8-9 ᱢᱟᱥ ᱢᱟᱲᱟᱝ ᱨᱮᱱᱟᱜ, 2021 ᱥᱟᱞ ᱨᱮᱱᱟᱜ ᱚᱱᱟ ᱫᱟᱸᱥᱟᱭ ᱵᱚᱸᱜᱟ ᱫᱤᱱ ᱠᱟᱱᱟ᱾ ᱟᱪᱪᱷᱟ᱾ ᱦᱮᱸ, 20-22 ᱛᱟᱹᱨᱤᱠᱷ ᱨᱮ ᱫᱟᱸᱥᱟᱭ ᱵᱚᱸᱜᱟ, ᱢᱟᱱᱮ ᱟᱵᱚᱣᱟᱜ ᱫᱩᱨᱜᱟᱹ ᱯᱩᱡᱟᱹ ᱢᱟᱲᱟᱝ ᱨᱮ᱾ ᱱᱚᱰᱮᱱᱤᱡ ᱜᱮ ᱢᱟᱹᱭ ᱟᱨ ᱱᱚᱰᱮ ᱨᱮᱱ ᱜᱮ ᱵᱟᱹᱵᱩ ᱜᱤᱫᱽᱨᱟᱹ, ᱟᱹᱠᱤᱱᱟᱜ ᱞᱟᱦᱟᱛᱮ ᱢᱤᱫᱴᱟᱝ ᱥᱟᱹᱜᱟᱹᱭ ᱛᱟᱦᱮᱸ ᱠᱟᱱ ᱛᱟᱹᱠᱤᱱᱟ᱾ ᱟᱹᱠᱤᱱᱟᱜ ᱚᱠᱟ ᱥᱟᱹᱜᱟᱹᱭ, ᱠᱩᱥᱤ ᱵᱟᱝ ᱠᱩᱥᱤ ᱦᱚᱛᱮᱡ ᱛᱮ, ᱚᱱᱟ ᱫᱚ ᱴᱷᱤᱠ ᱵᱟᱹᱧ ᱞᱟᱹᱭ ᱫᱟᱲᱮᱭᱟᱜ ᱠᱟᱱᱟ᱾ ᱚᱱᱮ ᱨᱟᱢᱡᱤᱵᱚᱱᱯᱩᱨ, ᱚᱱᱟ ᱫᱚ ᱢᱤᱫᱽᱱᱟᱯᱩᱨ ᱜᱮ ᱯᱟᱲᱟᱜ ᱵᱟᱝ, ᱡᱷᱟᱲᱜᱨᱟᱢ ᱡᱮᱞᱟ᱾ ᱦᱮᱸ, ᱨᱟᱢᱡᱤᱵᱚᱱᱯᱩᱨ ᱨᱮ ᱚᱱᱟ ᱵᱟᱹᱵᱩ ᱜᱤᱫᱽᱨᱟᱹ ᱴᱷᱮᱱᱮ, ᱢᱟᱱᱮ ᱟᱹᱠᱤᱱᱟᱜ ᱦᱚᱲᱢᱚ ᱥᱟᱹᱜᱟᱹᱭ ᱞᱮᱠᱟ ᱛᱮᱜᱮ ᱚᱱᱟ ᱟᱡ ᱮ ᱪᱟᱞᱟᱣ ᱞᱮᱱ ᱛᱟᱦᱮᱸᱫ᱾ ᱟᱪᱪᱷᱟ᱾ ᱪᱟᱞᱟᱣ ᱞᱮᱱᱠᱷᱟᱱᱮ 5-6 ᱫᱤᱱ ᱛᱟᱦᱮᱸ ᱛᱟᱭᱚᱢ, ᱚᱠᱟ ᱠᱩᱥᱤ ᱵᱷᱟᱜᱮ ᱵᱩᱡᱽ ᱞᱮᱫ ᱵᱟᱭ ᱵᱩᱡᱽ ᱞᱮᱫ, ᱢᱟᱨᱮ ᱜᱟᱛᱮ ᱞᱮᱠᱟᱛᱮ ᱱᱩᱭ ᱩᱭᱦᱟᱹᱨ ᱧᱟᱢ ᱠᱮᱫᱮᱭᱟ ᱥᱮ ᱪᱤᱠᱟᱹ ᱠᱮᱫᱮᱭᱟ, ᱚᱱᱠᱟ ᱞᱮᱠᱟᱛᱮ ᱱᱩᱭ ᱵᱚᱨᱛᱚᱢᱟᱱ ᱡᱩᱜᱽ ᱫᱚ ᱯᱷᱳᱱ ᱛᱮᱠᱚ ᱨᱚᱲ ᱠᱟᱱᱟ ᱛᱚ, ᱟᱫᱚ ᱦᱚᱭ ᱛᱮᱠᱚ ᱨᱚᱲ ᱠᱟᱛᱮ ᱚᱱᱟ ᱢᱟᱨᱮ ᱜᱟᱛᱮ ᱩᱭᱦᱟᱹᱨ ᱞᱮᱠᱟ ᱛᱮᱜᱮ ᱟᱨᱚ ᱫᱚᱥᱨᱟᱭ ᱯᱷᱳᱱ ᱟᱫᱮ ᱛᱮ ᱱᱩᱭ ᱵᱟᱹᱵᱩ ᱜᱤᱫᱽᱨᱟᱹᱭ ᱪᱟᱞᱟᱣ ᱮᱱᱟ᱾ ᱪᱟᱞᱟᱣ ᱮᱱ ᱠᱷᱟᱱᱮ, ᱟᱪᱪᱷᱟ, ᱟᱹᱠᱤᱱᱟᱜ ᱥᱟᱹᱜᱟᱹᱭ ᱞᱮᱠᱟᱛᱮ ᱠᱩᱞᱤ ᱠᱮᱫᱮᱭᱟ ᱠᱚ, ᱚᱠᱚᱭ ᱠᱟᱱᱟᱭ? ᱞᱟᱹᱭᱫᱟ, ᱫᱟᱫᱟ ᱠᱟᱱᱟᱭ᱾ ᱱᱤᱝᱠᱟᱹ ᱯᱮᱲᱟ ᱞᱮᱠᱟᱛᱮ ᱚᱸᱰᱮ ᱫᱚ ᱟᱡ ᱯᱮᱲᱟ ᱵᱮᱵᱚᱦᱟᱨ ᱡᱚᱛᱷᱮᱥᱴᱚ ᱠᱚ ᱮᱢ ᱠᱟᱣᱫᱮᱭᱟ ᱚᱸᱰᱮ᱾ ᱮᱵᱚᱝ ᱮᱢ ᱠᱟᱛᱮ ᱛᱟᱨᱟᱥᱤᱧ ᱡᱚᱦᱚᱜ ᱵᱟᱝᱢᱟ ᱠᱤᱱ ᱯᱷᱳᱴᱳᱜ ᱠᱟᱱᱟ ᱥᱮ ᱪᱤᱠᱟᱹᱜ ᱠᱟᱱᱟ ᱠᱤᱱ ᱟᱠᱚᱣᱟᱜ ᱚᱱᱟ ᱟᱱᱟᱡᱽ ᱵᱟᱲᱜᱮ ᱨᱮ᱾ ᱤᱱᱠᱟᱹ ᱞᱮᱠᱟᱛᱮ ᱟᱫᱚ ᱟᱹᱠᱤᱱᱟᱜ ᱡᱟᱦᱟᱸ ᱥᱟᱹᱜᱟᱹᱭ ᱠᱟᱱ ᱛᱟᱹᱠᱤᱱ, ᱚᱱᱟ ᱠᱟᱹᱴᱤᱡ ᱟᱛᱳ ᱚᱲᱟᱜ ᱨᱮᱱ ᱯᱟᱥᱟᱯᱟᱥᱤ ᱦᱚᱲ ᱠᱚ ᱵᱩᱡᱷᱟᱹᱣ ᱧᱟᱢ ᱠᱮᱫ ᱛᱮ, ᱩᱱᱨᱮ ᱱᱩᱭ ᱠᱚᱲᱟ ᱜᱤᱫᱽᱨᱟᱹ ᱠᱟᱹᱴᱤᱡ ᱠᱚ ᱢᱟᱱᱮ ᱠᱚ ᱧᱮᱞ ᱪᱤᱱᱦᱟᱹᱯ ᱞᱮᱠᱟ ᱠᱟᱛᱮ ᱠᱚ ᱛᱤᱸᱜᱩ ᱫᱟᱨᱟᱢ ᱠᱟᱛᱮ ᱠᱚ ᱠᱚᱭᱚᱜ ᱟᱫᱮᱭᱟ ᱡᱮ ᱱᱩᱭ ᱫᱚ ᱚᱱᱠᱟᱱᱟᱜ ᱥᱟᱹᱜᱟᱹᱭ ᱠᱟᱱ ᱛᱟᱭᱟ ᱥᱮ ᱟᱹᱠᱤᱱᱟᱜ ᱵᱷᱤᱛᱨᱤ ᱥᱟᱹᱜᱟᱹᱭ ᱠᱟᱱ ᱛᱟᱹᱠᱤᱱᱟ᱾ ᱟᱪᱪᱷᱟ᱾ ᱤᱱᱟᱹ ᱨᱮᱠᱚ ᱵᱩᱡᱽ ᱧᱟᱢ ᱠᱮᱫ ᱛᱮ ᱟᱫᱚ ᱱᱩᱭ ᱠᱚᱲᱟ ᱜᱤᱫᱽᱨᱟᱹ ᱢᱟᱡᱷᱮ ᱢᱟᱡᱷᱮ ᱠᱚ ᱯᱤᱪᱷᱟᱹ ᱞᱚᱠᱠᱷᱚ ᱟᱫᱮᱭᱟ ᱠᱚ᱾ ᱩᱱ ᱥᱚᱢᱚᱭ ᱩᱱᱤ ᱵᱟᱹᱵᱩ ᱜᱤᱫᱽᱨᱟᱹ ᱡᱟᱦᱟᱸᱭ ᱤᱫᱤ ᱞᱮᱫᱮ ᱛᱟᱦᱮᱸᱫ ᱱᱩᱭ ᱢᱟᱹᱭ ᱜᱤᱫᱽᱨᱟᱹ, ᱟᱫᱚ ᱤᱫᱤ ᱞᱮᱫᱮ ᱠᱷᱟᱱ ᱩᱱᱤ ᱠᱟᱹᱴᱤᱡ ᱨᱩᱣᱟᱹ ᱨᱩᱣᱟᱹᱜ ᱠᱟᱱ ᱛᱟᱦᱮᱸᱱᱟ᱾ ᱟᱪᱪᱷᱟ, ᱨᱩᱣᱟᱹ ᱨᱩᱣᱟᱹᱜ ᱠᱷᱟᱱᱮ ᱩᱱᱤ ᱫᱚ ᱚᱲᱟᱜ ᱠᱚᱨᱮ ᱜᱮ ᱜᱤᱛᱤᱡ ᱵᱟᱲᱟᱭ ᱠᱟᱱ ᱛᱟᱦᱮᱸᱫ᱾ ᱤᱱᱟᱹ ᱡᱚᱦᱚᱜ ᱨᱮ ᱱᱩᱠᱤᱱ ᱵᱟᱝᱢᱟ ᱛᱟᱨᱟᱥᱤᱧ ᱵᱮᱲᱟ ᱚᱱᱟ ᱵᱟᱥ ᱦᱤᱡᱩᱜ ᱴᱟᱭᱤᱢ ᱠᱤᱱ ᱫᱟᱹᱲ ᱫᱟᱹᱲ ᱠᱟᱱ ᱛᱟᱦᱮᱸᱫ᱾ ᱟᱫᱚ ᱟᱛᱳ ᱨᱮ ᱢᱟᱱᱮ ᱠᱷᱟᱴᱚ ᱢᱟᱪᱷᱟ ᱛᱮᱵᱚᱱ ᱞᱟᱹᱭ ᱞᱮᱠᱷᱟᱱ, ᱱᱚᱰᱮᱱᱤᱡ ᱢᱟᱹᱭ ᱜᱤᱫᱽᱨᱟᱹ ᱚᱸᱰᱮ ᱨᱟᱢᱡᱤᱵᱚᱱᱯᱩᱨ ᱮ ᱪᱟᱞᱟᱣᱟ, ᱦᱮᱸ᱾ ᱨᱟᱢᱡᱤᱵᱚᱱᱯᱩᱨ ᱱᱚᱰᱮᱱᱤᱡ ᱵᱟᱹᱵᱩ ᱜᱤᱫᱽᱨᱟᱹ ᱪᱟᱞᱟᱣ ᱠᱟᱛᱮ ᱟᱹᱜᱩ ᱠᱮᱫᱮᱭᱟ᱾ ᱟᱹᱜᱩ ᱠᱮᱫᱮᱭᱟ᱾ ᱦᱳᱭ, ᱱᱚᱝᱠᱟ᱾ ᱟᱨ ᱟᱹᱜᱩ ᱠᱮᱫᱮ ᱠᱷᱟᱱᱮ, ᱟᱫᱚ ᱚᱸᱰᱮ ᱡᱟᱦᱟᱸ ᱠᱚᱠᱚ, ᱟᱞᱮ ᱦᱚᱸᱠᱚ ᱵᱟᱱᱟᱨ ᱯᱚᱠᱠᱷᱚ ᱠᱷᱚᱱᱟᱜ ᱠᱚ ᱦᱚᱦᱚᱣᱟᱫ ᱞᱮᱭᱟ, ᱡᱮᱦᱮᱛᱩ ᱱᱚᱰᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱱᱟ ᱠᱤᱱ, ᱛᱟᱦᱞᱮ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱠᱚ ᱠᱷᱚᱡᱽ ᱠᱮᱫ ᱠᱚᱣᱟ, ᱠᱚᱲᱟ ᱜᱤᱫᱽᱨᱟᱹ ᱮᱸᱜᱟᱛ ᱟᱯᱟᱛ ᱠᱚ ᱠᱷᱚᱡᱽ ᱠᱮᱫ ᱠᱚᱣᱟ᱾ ᱪᱟᱞᱟᱣ ᱱᱟᱠᱚ, ᱟᱫᱚ ᱡᱮᱦᱮᱛᱩ ᱚᱱᱟ ᱠᱷᱟᱢᱜᱟᱹᱫᱤ ᱵᱟᱝ ᱦᱩᱭ ᱠᱟᱱᱟ, ᱟᱫᱚ ᱫᱚᱢᱮ ᱮᱠᱴᱟ ᱫᱚ ᱵᱟᱠᱚ ᱡᱷᱟᱢᱮᱞᱟ ᱞᱮᱫ ᱞᱮᱭᱟ᱾ ᱟᱫᱚ ᱠᱚ ᱞᱟᱹᱞᱟᱹᱭ ᱠᱟᱱᱟ ᱡᱮ ᱟᱯᱮ ᱨᱮᱱ ᱢᱟᱹᱭ ᱜᱤᱫᱽᱨᱟᱹ, ᱟᱯᱮ ᱨᱮᱱ ᱵᱟᱹᱵᱩ ᱜᱤᱫᱽᱨᱟᱹ ᱡᱚᱠᱷᱚᱱ ᱱᱚᱝᱠᱟᱱᱟᱜ ᱟᱹᱠᱤᱱ ᱥᱟᱹᱜᱟᱹᱭ ᱢᱮᱱᱟᱜ ᱛᱟᱹᱠᱤᱱᱟ, ᱛᱟᱦᱞᱮ ᱟᱞᱮ ᱪᱮᱫᱟᱜ ᱞᱮ ᱫᱚᱦᱚᱭᱟ? ᱢᱟ ᱛᱚᱵᱮ ᱟᱹᱯᱩᱧ ᱟᱯᱮ ᱦᱚᱸ ᱟᱯᱮ ᱞᱮᱠᱟ ᱤᱫᱤᱭ ᱛᱟᱯᱮ᱾ ᱟᱪᱪᱷᱟ᱾ ᱴᱷᱤᱠ ᱜᱮᱭᱟ, ᱟᱹᱜᱩ ᱠᱮᱫᱮᱭᱟᱞᱮ᱾ ᱟᱹᱜᱩ ᱠᱟᱛᱮᱫ ᱛᱟᱦᱞᱮ ᱱᱚᱰᱮ ᱵᱟᱹᱵᱩ ᱜᱤᱫᱽᱨᱟᱹ ᱮᱸᱜᱟᱛ ᱟᱯᱟᱛ ᱚᱲᱟᱜ ᱜᱮᱞᱮ ᱟᱹᱜᱩ ᱠᱮᱫ ᱠᱤᱱᱟ ᱵᱟᱱᱟ ᱦᱚᱲ ᱜᱮ᱾ ᱟᱪᱪᱷᱟ᱾ ᱟᱹᱜᱩ ᱠᱟᱛᱮᱫ 4-5 ᱢᱟᱦᱟ ᱫᱤᱱ ᱯᱚᱨᱮ ᱟᱵᱚᱣᱟᱜ ᱥᱟᱶᱛᱟ ᱥᱮᱨᱣᱟ ᱞᱮᱠᱟᱛᱮ ᱡᱟᱦᱟᱸ ᱯᱟᱸᱡᱟ ᱫᱤᱥᱟᱹ ᱠᱟᱱ ᱛᱟᱵᱚᱱᱟ, ᱚᱱᱠᱟ ᱞᱮᱠᱟ ᱛᱮᱞᱮ ᱠᱷᱚᱵᱚᱨ ᱫᱚᱞᱮ ᱠᱩᱞ ᱠᱮᱫᱟ ᱢᱟᱹᱭ ᱜᱤᱫᱽᱨᱟᱹ ᱮᱸᱜᱟᱛ ᱟᱯᱟᱛ ᱴᱷᱮᱱ᱾ ᱟᱪᱪᱷᱟ᱾ ᱟᱛᱳ ᱦᱚᱲ ᱥᱟᱵ ᱠᱟᱛᱮ ᱦᱮᱡ ᱮᱱᱟ ᱠᱚ ᱩᱱᱠᱩ 5-6 ᱫᱤᱱ ᱯᱚᱨᱮ ᱦᱮᱡ ᱠᱟᱛᱮ ᱡᱚᱠᱷᱚᱱ ᱠᱚ ᱯᱟᱸᱡᱟ ᱴᱷᱟᱥᱟᱣ ᱠᱚ ᱦᱮᱡ ᱮᱱᱟ ᱠᱚ ᱚᱸᱰᱮ ᱠᱩᱲᱤ ᱜᱤᱫᱽᱨᱟᱹ ᱯᱟᱦᱴᱟ ᱥᱮᱫ ᱠᱷᱚᱱᱟᱜ᱾ ᱚᱱᱟ ᱟᱛᱳ, ᱚᱱᱟ ᱢᱟᱹᱭ ᱜᱤᱫᱽᱨᱟᱹ ᱚᱲᱟᱜ ᱢᱟ ᱟᱛᱳ ᱨᱮᱜᱮ? ᱟᱛᱳ ᱨᱮᱜᱮ ᱠᱟᱱᱟ᱾ ᱢᱟᱱᱮ ᱥᱩᱨ ᱜᱮᱭᱟ? ᱥᱩᱨ ᱜᱮᱭᱟ᱾ ᱟᱪᱪᱷᱟ᱾ ᱱᱤᱠᱩ ᱦᱚᱲ ᱜᱮ ᱦᱟᱱᱛᱮ ᱱᱟᱠᱚ, ᱱᱚᱛᱮ ᱢᱟᱱᱮ ᱟᱯᱮ ᱜᱮ ᱦᱟᱸᱜ ᱯᱮ ᱵᱟᱨ ᱯᱟᱦᱴᱟᱜ ᱠᱟᱱᱟ᱾ ᱢᱟᱱᱮ ᱢᱤᱫ ᱯᱟᱦᱴᱟ ᱫᱚ ᱠᱩᱲᱤ ᱜᱤᱫᱽᱨᱟᱹ ᱯᱟᱦᱴᱟ, ᱢᱤᱫ ᱯᱟᱦᱴᱟ ᱠᱚᱲᱟ ᱜᱤᱫᱽᱨᱟᱹ ᱯᱟᱦᱴᱟ᱾ ᱦᱮᱸ᱾ ᱟᱫᱚ ᱦᱮᱡ ᱧᱟᱯᱟᱢ ᱨᱮ ᱡᱚᱠᱷᱚᱱ ᱠᱚ ᱠᱩᱞᱤ ᱠᱩᱯᱞᱤ ᱠᱟᱱᱟ, ᱟᱫᱚ ᱠᱩᱞᱤ ᱦᱩᱭᱱᱟ, "ᱦᱮᱸ ᱵᱟᱹᱵᱩ, ᱟᱹᱜᱩ ᱠᱮᱫᱮ ᱫᱚ ᱚᱸᱰᱮ ᱠᱷᱚᱱᱟᱜ, ᱛᱟᱦᱞᱮᱢ ᱫᱚᱦᱚᱭ ᱞᱟᱹᱜᱤᱫ ᱜᱮᱛᱚᱢ ᱟᱹᱜᱩ ᱠᱟᱫᱮ?" "ᱦᱮᱸ, ᱫᱚᱦᱚ ᱞᱟᱹᱜᱤᱫ ᱜᱮ᱾" ᱟᱫᱚ ᱠᱩᱲᱤ ᱜᱤᱫᱽᱨᱟᱹ ᱡᱚᱠᱷᱚᱱ ᱞᱮ ᱠᱩᱞᱤᱭᱮ ᱠᱟᱱᱟ, ᱟᱫᱚ ᱩᱱ ᱥᱚᱢᱚᱭ ᱞᱟᱹᱭᱫᱟ, "ᱤᱧ ᱫᱚ ᱵᱟᱹᱧ ᱛᱟᱦᱮᱱᱟ᱾" "ᱪᱮᱫᱟᱜ ᱵᱟᱢ ᱛᱟᱦᱮᱱᱟ?" ᱟᱫᱚ ᱚᱠᱟ ᱠᱟᱨᱚᱱ ᱦᱚᱸ ᱵᱟᱭ ᱞᱟᱹᱭ ᱞᱮᱫᱟ᱾ ᱦᱮᱸ, ᱥᱮ ᱟᱢ ᱨᱮᱸᱜᱮᱡ ᱨᱟᱵᱟᱝ ᱮ ᱧᱟᱢ ᱮᱫᱟ, ᱥᱮ ᱱᱚᱣᱟ ᱚᱲᱟᱜ ᱨᱮᱱ ᱩᱱᱠᱩ ᱮᱸᱜᱟᱛ ᱟᱯᱟᱛ, ᱡᱟᱦᱟᱸ ᱵᱟᱹᱵᱩ ᱜᱤᱫᱽᱨᱟᱹ ᱮᱸᱜᱟᱛ ᱟᱯᱟᱛ ᱠᱚ ᱨᱚᱧᱡᱚᱱᱮᱫ ᱢᱮᱭᱟ, ᱥᱮ ᱚᱠᱟ ᱵᱟᱠᱚ ᱮᱢ ᱠᱟᱜ ᱢᱮᱭᱟ, ᱚᱠᱟ ᱦᱚᱸ ᱵᱟᱝ ᱞᱟᱹᱭ ᱠᱟᱛᱮᱫ ᱜᱮ ᱢᱤᱫ ᱠᱟᱛᱷᱟ ᱛᱮ ᱞᱟᱹᱭ ᱠᱮᱫᱟ ᱡᱮ, "ᱤᱧ ᱫᱚ ᱵᱟᱹᱧ ᱛᱟᱦᱮᱱᱟ᱾" ᱛᱟᱦᱞᱮ ᱮᱱᱮ ᱤᱱᱨᱮ ᱵᱟᱭ ᱛᱟᱦᱮᱱᱟ ᱞᱟᱹᱭ ᱠᱮᱫ ᱠᱷᱟᱱ, ᱟᱫᱚ ᱛᱟᱦᱞᱮ ᱪᱮᱫ ᱞᱮ ᱪᱤᱠᱟᱹᱭᱟ? ᱟᱡ ᱠᱩᱲᱤ ᱜᱤᱫᱽᱨᱟᱹ ᱨᱮ ᱮᱸᱜᱟᱛ ᱟᱯᱟᱛ ᱦᱚᱦᱚᱣᱟᱫ ᱠᱤᱱᱟᱞᱮ, ᱜᱟᱞᱢᱟᱨᱟᱣ ᱛᱟᱭᱚᱢ ᱠᱮᱫᱟ, ᱜᱟᱞᱢᱟᱨᱟᱣ ᱠᱮᱫᱟ, ᱦᱚᱦᱚᱣᱟᱫ ᱠᱤᱱᱟᱞᱮ, ᱪᱮᱫ ᱵᱚᱱ ᱪᱤᱠᱟᱹᱭᱟ ᱱᱤᱛᱚᱜ ᱫᱚ? ᱱᱩᱭ ᱠᱩᱲᱤ ᱜᱤᱫᱽᱨᱟᱹ ᱫᱚ ᱱᱟᱜ ᱠᱷᱟᱱ ᱱᱩᱭ ᱠᱚᱲᱟ ᱜᱤᱫᱽᱨᱟᱹ ᱟᱯᱟᱛ ᱫᱚ ᱵᱟᱭ ᱫᱚᱦᱚ ᱫᱟᱲᱮᱭᱟᱜᱼᱟ ᱡᱳᱨ ᱠᱟᱛᱮᱫ ᱫᱚ᱾ ᱱᱩᱭ ᱠᱚᱲᱟ ᱜᱤᱫᱽᱨᱟᱹ ᱚᱱᱛᱮ ᱨᱮ ᱞᱟᱹᱭ ᱠᱟᱱᱟᱧ ᱫᱚᱦᱚᱭᱮᱭᱟ, ᱠᱤᱱᱛᱩ ᱦᱟᱹᱱᱤ ᱠᱩᱲᱤ ᱜᱤᱫᱽᱨᱟᱹ ᱫᱚ ᱵᱟᱭ ᱛᱟᱦᱮᱸ ᱞᱟᱹᱜᱤᱫ, ᱪᱮᱫ ᱞᱮ ᱪᱤᱠᱟᱹᱭᱟ? ᱟᱪᱪᱷᱟ᱾ ᱢᱟᱹᱞᱤ ᱡᱚᱠᱷᱚᱱ ᱞᱮ ᱦᱚᱦᱚᱣᱟᱫ ᱠᱤᱱᱟ ᱩᱱᱠᱤᱱ ᱮᱸᱜᱟᱛ ᱟᱯᱟᱛ ᱠᱩᱲᱤ ᱜᱤᱫᱽᱨᱟᱹ ᱨᱮᱱ, ᱟᱫᱚ ᱩᱱᱠᱤᱱ ᱠᱤᱱ ᱞᱟᱹᱭᱫᱟ, ᱵᱟᱝᱢᱟ ᱪᱮᱛᱟ ᱵᱚᱦᱚᱜ ᱠᱚ ᱦᱮᱝ ᱠᱟᱜ ᱛᱟᱭᱟ ᱱᱟᱜ ᱠᱷᱟᱱ, ᱱᱚᱝᱠᱟ ᱵᱩᱡᱩᱨᱜᱤ ᱠᱟᱛᱷᱟ ᱟᱨᱠᱤ᱾ ᱡᱟᱦᱟᱸ ᱜᱮ ᱟᱨᱠᱤ, ᱡᱟᱦᱟᱸ ᱞᱮᱠᱟ ᱢᱟᱱᱮ ᱢᱤᱫᱴᱟᱝ ᱠᱟᱛᱷᱟ ᱠᱚ ᱞᱟᱹᱭ ᱠᱮᱜᱼᱟ, ᱦᱮᱸ, ᱚᱱᱟ ᱛᱟᱭᱚᱢ᱾ ᱴᱷᱤᱠ ᱟᱪᱷᱮ, ᱚᱱᱟ ᱛᱟᱭᱚᱢ ᱞᱟᱹᱭ ᱠᱮᱫ ᱠᱷᱟᱱ 2 ᱪᱟᱸᱫᱚ ᱥᱚᱢᱚᱭ ᱤᱢᱟᱹᱧ ᱯᱮ᱾ ᱩᱱᱤ 2 ᱪᱟᱸᱫᱚ ᱥᱚᱢᱚᱭ ᱵᱟᱝ ᱠᱟᱛᱮ ᱜᱮ 1 ᱪᱟᱸᱫᱚ ᱟᱹᱣᱨᱤ ᱨᱮᱜᱮ ᱩᱱᱤ ᱯᱚᱲᱚᱥ ᱢᱟᱹᱡᱷᱤ ᱦᱚᱦᱚᱣᱟᱫ ᱠᱚᱣᱟᱭ᱾ ᱟᱞᱮ ᱫᱚ ᱱᱩᱭ ᱢᱟᱹᱡᱷᱤ ᱫᱚ ᱵᱟᱭ ᱦᱚᱦᱚᱣᱟᱫᱮᱭᱟ, ᱯᱚᱲᱚᱥ ᱢᱟᱹᱡᱷᱤ ᱦᱚᱦᱚᱣᱟᱫ ᱠᱚᱛᱮ ᱟᱫᱚ ᱢᱟᱱᱮ ᱪᱤᱴᱷᱤ ᱠᱩᱲᱤ ᱜᱤᱫᱽᱨᱟᱹ ᱨᱮᱱ ᱟᱯᱟᱛ, ᱢᱟᱱᱮ ᱟᱛᱳ ᱨᱮᱱ ᱢᱟᱹᱡᱷᱤ ᱟᱛᱮ ᱵᱟᱝ ᱫᱩᱲᱩᱵ ᱠᱟᱛᱮ, ᱯᱩᱲᱥᱤ ᱢᱟᱹᱡᱷᱤ ᱟᱛᱮ, ᱦᱮᱸ, ᱰᱟᱠᱟᱣ ᱠᱮᱫ ᱠᱚᱣᱟ᱾ ᱰᱟᱠᱟᱣ ᱠᱮᱫ ᱠᱚᱣᱟ᱾ ᱯᱩᱲᱥᱤ ᱢᱟᱹᱡᱷᱤ ᱡᱚᱠᱷᱚᱱᱮ ᱰᱟᱠᱟᱣ ᱠᱮᱫ ᱠᱚᱣᱟ, ᱟᱫᱚ ᱰᱟᱠᱟᱣ ᱯᱚᱨᱮ ᱢᱤᱫᱴᱟᱝ ᱪᱤᱴᱷᱤ ᱥᱟᱠᱟᱢ ᱦᱮᱡ ᱟᱫ ᱞᱮᱭᱟ ᱩᱱᱨᱮ, ᱱᱚᱣᱟ ᱜᱟᱞᱢᱟᱨᱟᱣ ᱞᱟᱹᱜᱤᱫ ᱛᱮ᱾ ᱪᱤᱴᱷᱤ ᱥᱟᱠᱟᱢ ᱫᱚ ᱦᱮᱡ ᱮᱱᱟ, ᱟᱞᱮ ᱫᱚ ᱱᱚᱣᱟ ᱫᱚ ᱦᱩᱰᱤᱧ ᱛᱩᱢ ᱢᱩᱞᱩᱠ, ᱵᱟᱨᱭᱟ ᱢᱩᱞᱩᱠ ᱢᱮᱱᱟᱜᱼᱟ, ᱢᱤᱫᱴᱟᱝ ᱢᱟᱨᱟᱝ ᱛᱩᱢ ᱢᱩᱞᱩᱠ᱾ ᱪᱤᱴᱷᱤ ᱥᱟᱠᱟᱢ ᱫᱚ ᱚᱠᱚᱭ ᱠᱳᱞ ᱠᱮᱜᱼᱟ? ᱚᱱᱟ ᱪᱤᱴᱷᱤ ᱥᱟᱠᱟᱢ ᱫᱚ ᱠᱳᱞ ᱠᱟᱫᱟ ᱱᱟᱜ ᱠᱷᱟᱱ ᱢᱟᱨᱟᱝ ᱛᱩᱢ ᱢᱩᱞᱩᱠ ᱨᱮᱱ ᱦᱮᱢᱟᱞᱯᱤᱲ ᱨᱮᱱ ᱢᱟᱹᱡᱷᱤ ᱦᱚᱯᱚᱱ, ᱦᱮᱢᱟᱞᱯᱤᱲ ᱢᱟᱹᱡᱷᱤ ᱦᱚᱯᱚᱱ, ᱟᱞᱮ ᱫᱚ ᱦᱩᱰᱤᱧ ᱛᱩᱢ ᱨᱮ ᱠᱟᱱᱟᱞᱮ᱾ ᱟᱪᱪᱷᱟ᱾ ᱟᱞᱮᱭᱟᱜ ᱫᱚ ᱯᱤᱲ ᱠᱟᱱ ᱛᱟᱞᱮ, ᱚᱱᱟ ᱪᱤᱴᱷᱤ ᱥᱟᱠᱟᱢ ᱱᱚᱰᱮ ᱢᱮᱱᱟᱜᱼᱟ ᱪᱮᱛᱟ? ᱢᱮᱱᱟᱜᱼᱟ, ᱢᱮᱱᱟᱜᱼᱟ᱾ ᱵᱟᱹᱵᱩ, ᱫᱮᱠᱷᱟᱣ ᱟᱠᱤᱱ ᱢᱮ᱾ ᱦᱚᱸ᱾ ᱢᱟᱨᱟᱝ ᱛᱩᱨ ᱦᱮᱢᱟᱞᱯᱤᱲ ᱠᱷᱚᱱᱟᱜ ᱠᱷᱟᱠᱲᱤ ᱡᱷᱚᱨᱱᱟ ᱢᱟᱹᱡᱷᱤ ᱦᱚᱯᱚᱱ ᱥᱮ ᱢᱟᱹᱡᱷᱤ ᱵᱟᱵᱟ ᱠᱟᱱᱟ, ᱡᱟᱠ ᱩᱱᱟᱹᱜ ᱫᱚ ᱵᱟᱞᱮ ᱠᱩᱞᱤ ᱞᱮᱫᱮᱭᱟ᱾ ᱪᱤᱴᱷᱤ ᱥᱟᱠᱟᱢ ᱠᱚ ᱟᱹᱜᱩᱣᱟᱫ ᱞᱮᱭᱟ ᱢᱟᱨᱟᱝ ᱛᱩᱢ ᱠᱷᱚᱱᱟᱜ, ᱦᱮᱢᱟᱞᱯᱤᱲ ᱠᱷᱚᱱᱟᱜ᱾ ᱱᱚᱭ ᱢᱩᱨᱠᱩ ᱢᱟᱹᱡᱷᱤ ᱠᱚ ᱟᱹᱜᱩᱣᱟᱫ ᱞᱮᱭᱟ᱾ ᱱᱚᱝᱠᱟᱱ ᱪᱤᱴᱷᱤ ᱥᱟᱠᱟᱢ? ᱱᱚᱝᱠᱟᱱᱟᱜ ᱪᱤᱴᱷᱤ ᱥᱟᱠᱟᱢ᱾ ᱟᱪᱪᱷᱟ, ᱱᱚᱣᱟ ᱫᱚ ᱚᱱᱟ ᱪᱤᱴᱷᱤ ᱜᱮ? ᱦᱮᱸ, ᱚᱱᱟ ᱪᱤᱴᱷᱤ ᱜᱮ ᱠᱟᱱᱟ᱾ ᱟᱪᱪᱷᱟ᱾ ᱟᱫᱚ ᱩᱱ ᱥᱚᱢᱚᱭ ᱟᱞᱮ ᱱᱩᱭ ᱞᱟᱹᱭ ᱠᱮᱫᱟᱞᱮ᱾ ᱱᱚᱣᱟ ᱫᱚᱦᱚᱭ ᱵᱤᱱ, ᱱᱚᱣᱟ ᱫᱚ᱾ ᱦᱳᱭ᱾ ᱟᱞᱮ ᱞᱟᱹᱭ ᱠᱮᱫᱟᱞᱮ, ᱢᱩᱲᱠᱩᱢ ᱟᱛᱳ ᱨᱮ ᱥᱟᱱᱟᱢ ᱠᱚᱨᱮ ᱡᱟᱣᱨᱟ ᱠᱟᱛᱮ ᱞᱮ ᱧᱮᱞ ᱠᱮᱫᱟ, ᱦᱮᱸ, ᱦᱟᱯᱳᱭ, ᱱᱚᱣᱟ ᱫᱚ ᱡᱮᱦᱮᱛᱩ ᱯᱚᱲᱚᱥ ᱠᱟᱱᱟ, ᱱᱚᱣᱟ ᱠᱚᱨᱮᱱ ᱠᱤ ᱯᱚᱲᱚᱥ ᱵᱟᱹᱱᱩᱜ ᱠᱚᱣᱟ ᱠᱤ ᱟᱵᱚ ᱦᱩᱰᱤᱧ ᱛᱩᱢ ᱨᱮ? ᱯᱤᱲ, ᱚᱱᱟ ᱟᱛᱳ ᱫᱚ ᱱᱚᱰᱮ ᱠᱷᱚᱱᱟᱜ ᱛᱤᱱᱟᱹᱜ ᱥᱟᱦᱟ? ᱥᱟᱦᱟ ᱜᱮᱭᱟ, 6-8 ᱠᱤᱞᱳᱢᱤᱴᱟᱨ᱾ ᱟᱪᱪᱷᱟ᱾ ᱦᱮᱸ᱾ ᱢᱟᱱᱮ ᱥᱩᱨ ᱨᱮᱱᱟᱜ ᱟᱛᱳ ᱫᱚᱱ ᱯᱟᱨᱚᱢ ᱠᱟᱛᱮ, ᱦᱮᱸ, ᱟᱨᱚ ᱚᱱᱟ ᱮᱴᱟᱜ ᱯᱤᱲ ᱠᱟᱱᱟ, ᱮᱴᱟᱜ ᱯᱤᱲ, ᱚᱱᱟ ᱯᱤᱲ ᱦᱚᱸ ᱮᱴᱟᱜ ᱠᱟᱱᱟ, ᱯᱤᱲ ᱦᱚᱸ ᱮᱴᱟᱜ ᱜᱮᱭᱟ, ᱟᱪᱪᱷᱟ᱾ ᱟᱨ ᱢᱩᱞᱩᱠ ᱦᱚᱸ ᱮᱴᱟᱜ ᱜᱮᱭᱟ᱾ ᱦᱮᱸ, ᱟᱪᱪᱷᱟ, ᱴᱷᱤᱠ᱾ ᱛᱟᱨᱯᱚᱨᱮ? ᱟᱫᱚ ᱤᱱᱟᱹ ᱛᱟᱭᱚᱢ ᱠᱷᱟᱱ ᱟᱫᱚ ᱪᱮᱫ ᱞᱮ ᱪᱤᱠᱟᱹ ᱠᱮᱫᱟ? ᱛᱟᱦᱞᱮ ᱱᱩᱭ ᱢᱟᱹᱞᱤᱠ ᱞᱮ ᱦᱚᱦᱚᱣᱟᱫᱮᱭᱟ, ᱱᱩᱭ ᱠᱩᱲᱤ ᱜᱤᱫᱽᱨᱟᱹ ᱨᱮᱱ ᱟᱡ ᱵᱟᱵᱟ᱾ ᱟᱡ ᱵᱟᱵᱟ᱾ ᱥᱟᱱᱟᱢ ᱠᱚᱛᱮ ᱞᱮ ᱡᱟᱣᱨᱟᱭᱮᱱᱟ ᱟᱛᱳ ᱦᱚᱲ, ᱦᱚᱦᱚᱣᱟᱫᱮᱞᱮ, ᱢᱮᱛᱟᱭ ᱠᱟᱱᱟᱞᱮ, "ᱦᱮᱸ ᱵᱟᱹᱵᱩ, ᱟᱵᱚ ᱟᱛᱳ ᱨᱮᱱᱟᱜ ᱜᱟᱞᱢᱟᱨᱟᱣ ᱡᱩᱫᱤ ᱯᱚᱲᱚᱥ ᱠᱚ ᱡᱟᱣᱨᱟᱭᱮᱱ ᱜᱮᱭᱟ, ᱮᱱᱛᱮ ᱨᱮᱦᱚᱸ ᱛᱚ ᱱᱩᱭ ᱢᱟᱹᱡᱷᱤ ᱫᱚᱢ ᱵᱟᱲᱟᱭ ᱦᱚᱪᱚ ᱠᱮᱭᱟ᱾ ᱟᱢ ᱵᱟᱢ ᱵᱟᱲᱟᱭ ᱦᱚᱪᱚ ᱨᱮᱦᱚᱸ ᱩᱱᱠᱩ ᱦᱚᱸᱛᱚᱢ ᱵᱩᱡᱽ ᱦᱚᱪᱚ ᱠᱮᱠᱚᱣᱟ ᱡᱮ ᱱᱩᱭ ᱦᱚᱸᱛᱚ ᱢᱟᱹᱡᱷᱤ ᱠᱟᱱᱟᱭ, ᱱᱩᱭ ᱫᱩᱲᱩᱵ ᱧᱟᱯᱟᱢ ᱠᱚᱜᱼᱟ, ᱜᱟᱞᱢᱟᱨᱟᱣ ᱠᱮᱭᱟ ᱵᱚ, ᱚᱠᱟᱴᱟᱜ ᱜᱟᱱᱚᱜᱼᱟ ᱵᱟᱝ ᱜᱟᱱᱚᱜᱼᱟ, ᱡᱮᱦᱮᱛᱩ ᱟᱛᱳ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱱᱟ ᱠᱤᱱ, ᱱᱩᱠᱤᱱ ᱱᱤᱛᱚᱜ ᱮ ᱵᱟᱝ ᱮᱫ ᱛᱟᱦᱮᱸ ᱨᱮᱦᱚᱸ ᱵᱟᱨᱥᱤᱧ ᱯᱚᱨᱮ ᱦᱚᱸ ᱡᱩᱫᱤ ᱦᱮᱸ ᱜᱮᱭᱟ, ᱛᱟᱹᱣ ᱨᱮᱦᱚᱸ ᱱᱩᱭ ᱵᱟᱹᱵᱩ ᱫᱚ ᱦᱮᱸ ᱜᱮ ᱥᱤᱠᱟᱹᱨ ᱜᱮ ᱢᱮᱱᱟᱭᱟ ᱡᱮ ᱤᱧ ᱫᱚᱦᱚᱭᱟ ᱢᱮᱱᱛᱮ᱾ ᱛᱟ ᱟᱢ ᱱᱚᱣᱟ ᱪᱤᱴᱷᱤ ᱥᱟᱠᱟᱢ ᱪᱤᱠᱟᱹᱛᱮ ᱦᱮᱡ ᱟᱫ ᱵᱚᱱᱟ?" ᱟᱫᱚ ᱩᱱᱨᱮ ᱩᱱᱤ ᱢᱟᱹᱞᱤᱠᱮ ᱞᱟᱹᱞᱟᱹᱭ ᱠᱟᱱᱟ, ᱠᱩᱲᱤ ᱜᱤᱫᱽᱨᱟᱹ ᱟᱯᱟᱛ, ᱞᱟᱹᱭᱫᱟ, "ᱤᱧ ᱫᱚ ᱥᱚᱢᱟᱡᱽ ᱤᱧ ᱧᱮᱞᱟ᱾" ᱟᱫᱚ ᱥᱚᱢᱟᱡᱽ ᱡᱚᱠᱷᱚᱱᱮ ᱞᱟᱹᱭ ᱠᱮᱫᱟ, ᱥᱚᱢᱟᱡᱽ ᱮᱢ ᱧᱮᱞ ᱠᱷᱟᱱ ᱪᱮᱫ ᱞᱮ ᱪᱤᱠᱟᱹᱭᱟ ᱟᱫᱚ ᱛᱟᱦᱞᱮ? ᱟᱫᱚ ᱚᱱᱟ ᱫᱤᱱᱟ 10-15 ᱯᱚᱨᱮ ᱠᱷᱟᱱ ᱜᱮ ᱚᱱᱟ ᱪᱤᱴᱷᱤ ᱥᱟᱠᱟᱢ ᱫᱚᱠᱚ ᱪᱟᱞ ᱠᱮᱫᱟ ᱟᱞᱮᱭᱟᱜ ᱯᱤᱲ ᱨᱮ, ᱚᱱᱟ ᱯᱩᱨᱱᱟᱯᱟᱱᱤ ᱦᱩᱰᱤᱧ ᱛᱩ ᱢᱩᱞᱩᱠ ᱨᱮᱱᱟᱜ ᱯᱤᱲ ᱨᱮᱠᱚ ᱪᱟᱞ ᱠᱮᱫᱟ᱾ ᱯᱤᱲ, ᱟᱪᱪᱷᱟ᱾ ᱦᱮᱸ, ᱯᱤᱲ ᱨᱮᱠᱚ ᱪᱟᱞ ᱠᱮᱫᱟ᱾ ᱦᱩᱰᱤᱧ ᱛᱩ ᱢᱩᱞᱩᱠ ᱯᱤᱲ ᱨᱮᱠᱚ ᱪᱟᱞ ᱠᱮᱫᱟ᱾ ᱩᱱᱤ ᱯᱤᱲ ᱯᱟᱨᱜᱟᱱᱟ ᱟᱨ ᱜᱚᱰᱮᱛ ᱠᱤᱱ ᱚᱱᱟ ᱦᱮᱡ ᱮᱱᱟ᱾ ᱪᱤᱴᱷᱤ ᱢᱮᱱᱟᱜᱼᱟ? ᱢᱮᱱᱟᱜᱼᱟ᱾ ᱦᱮᱸ, ᱚᱱᱟ ᱠᱟᱹᱴᱤᱡ ᱫᱮᱠᱷᱟᱣ ᱟᱯᱮ ᱵᱮᱱ᱾ ᱦᱩᱰᱤᱧ ᱛᱩ, ᱦᱩᱰᱤᱧ ᱛᱩ᱾ ᱱᱚᱣᱟ ᱪᱤᱴᱷᱤ ᱜᱮ, ᱚᱱᱟ ᱦᱮᱸ, ᱚᱱᱟ ᱪᱤᱴᱷᱤ ᱠᱟᱱᱟ᱾ ᱟᱪᱪᱷᱟ, ᱦᱳᱭ᱾ ᱦᱩᱰᱤᱧ ᱛᱩ ᱢᱩᱞᱩᱠ ᱯᱤᱲ ᱯᱟᱨᱜᱟᱱᱟ ᱟᱨ ᱜᱚᱰᱮᱛ ᱠᱤᱱ ᱦᱮᱡ ᱮᱱᱟ ᱟᱞᱮ ᱢᱩᱲᱠᱩᱢ ᱟᱛᱳ ᱛᱮ᱾ ᱟᱪᱪᱷᱟ᱾ ᱫᱩᱲᱩᱵ ᱧᱟᱯᱟᱢ ᱮᱱᱟ, ᱦᱚᱦᱚᱣᱟᱫ ᱞᱮᱭᱟ ᱠᱚ᱾ ᱟᱫᱚᱞᱮ ᱠᱩᱞᱤᱭᱮ ᱠᱟᱱᱟ, "ᱦᱮᱸ ᱟᱯᱩ, ᱪᱤᱴᱷᱤ ᱥᱟᱠᱟᱢ ᱢᱟᱛᱚ ᱵᱤᱱ ᱟᱹᱜᱩ ᱠᱮᱫ, ᱟᱞᱮ ᱛᱚ ᱱᱚᱰᱮ ᱜᱟᱞᱢᱟᱨᱟᱣ ᱞᱮᱠᱷᱟᱱ ᱪᱮᱫ ᱪᱤᱠᱟᱹᱜᱼᱟ?" ᱟᱫᱚ ᱠᱚ ᱞᱟᱹᱭᱫᱟ, "ᱵᱟᱝ, ᱱᱚᱰᱮ ᱫᱚ ᱵᱟᱝ, ᱦᱟᱱᱟ ᱯᱩᱨᱱᱟᱯᱟᱱᱤ ᱵᱟᱠᱷᱟᱱ ᱪᱷᱮᱸᱫᱟ ᱯᱟᱛᱷᱚᱨ ᱪᱟᱞᱟᱜ ᱦᱩᱭᱩᱜ ᱛᱟᱵᱚᱱᱟ, ᱪᱟᱞᱟᱜ ᱦᱩᱭᱩᱜ ᱛᱟᱯᱮᱭᱟ᱾" ᱟᱫᱚ ᱦᱮᱸ, ᱡᱩᱫᱤ ᱯᱮ ᱞᱟᱹᱭ ᱠᱷᱟᱱ ᱪᱟᱞᱟᱜ ᱜᱮᱭᱟ, ᱛᱚᱵᱮ ᱟᱹᱰᱤ ᱠᱟᱹᱴᱤᱡ ᱜᱟᱞᱢᱟᱨᱟᱣ ᱢᱮᱱᱟᱜ ᱛᱟᱭᱟ ᱱᱩᱭ ᱢᱟᱹᱞᱤᱠ ᱥᱟᱞᱟᱜ᱾ ᱟᱡ ᱜᱮᱛᱚᱭ ᱞᱟᱹᱭ ᱠᱟᱫᱟ, 2 ᱪᱟᱸᱫᱚ ᱴᱟᱭᱤᱢ ᱢᱮᱱᱟᱜᱼᱟ, ᱴᱟᱭᱤᱢ ᱤᱢᱟᱹᱧ ᱯᱮ, 2 ᱪᱟᱸᱫᱚ ᱦᱚᱸ ᱟᱹᱣᱨᱤ ᱦᱩᱭᱩᱜ ᱫᱚ᱾ ᱛᱟᱦᱚᱞᱮ ᱚᱠᱟ ᱞᱮᱠᱟᱛᱮ ᱪᱟᱞᱟᱜᱼᱟ? ᱟᱫᱚ ᱤᱱᱠᱟᱹ ᱞᱮᱠᱟᱛᱮ ᱛᱟᱦᱚᱞᱮ ᱠᱤᱱ ᱞᱟᱹᱭᱫᱟ, "ᱛᱤᱥ ᱯᱮ ᱥᱚᱢᱚᱭᱚᱜᱼᱟ?" ᱟᱫᱚᱧ ᱞᱟᱹᱭ, "ᱥᱚᱢᱚᱭᱚᱜᱼᱟ ᱞᱮ ᱛᱟᱦᱚᱞᱮ, ᱱᱚᱰᱮ ᱜᱟᱞᱢᱟᱨᱟᱣ ᱞᱮᱜᱮ ᱵᱚᱱ᱾" ᱤᱱᱠᱟᱹ ᱠᱟᱛᱮ ᱛᱟᱦᱚᱞᱮ ᱚᱱᱟ ᱪᱤᱴᱷᱤ ᱫᱚ ᱵᱟᱞᱮ ᱟᱛᱟᱝ ᱫᱟᱨᱟᱢ ᱞᱮᱫ ᱛᱮ, ᱟᱫᱚ ᱫᱚᱥᱨᱟ ᱠᱟᱨᱛᱮ ᱢᱩᱞᱩᱠ ᱨᱮᱱ ᱯᱟᱨᱜᱟᱱᱟ ᱟᱨ ᱜᱚᱰᱮᱛ ᱠᱤᱱ ᱦᱮᱡ ᱮᱱᱟ᱾ ᱚᱱᱟ ᱫᱚ ᱚᱠᱟ ᱪᱟᱸᱫᱚ? ᱚᱱᱟ ᱫᱚ ᱚᱠᱟ ᱪᱟᱸᱫᱚ ᱠᱟᱱᱟ? ᱢᱮᱱᱟᱜ ᱛᱟᱵᱤᱱᱟ? ᱪᱤᱴᱷᱤ ᱦᱚᱸ ᱢᱮᱱᱟᱜᱼᱟ, ᱚᱱᱟ ᱪᱟᱸᱫᱚ ᱛᱟᱹᱨᱤᱠᱷ ᱢᱮᱱᱟᱜᱼᱟ᱾ ᱛᱟᱹᱨᱤᱠᱷ ᱠᱟᱹᱴᱤᱡ ᱞᱟᱹᱭᱟᱜ ᱵᱤᱱ᱾ ᱦᱮᱸ᱾ ᱦᱮᱸ, ᱱᱚᱣᱟ ᱫᱚ ᱢᱩᱞᱩᱠ ᱯᱟᱨᱜᱟᱱᱟ᱾ ᱦᱮᱸ, ᱢᱩᱞᱩᱠ ᱯᱟᱨᱜᱟᱱᱟ ᱫᱚ ᱚᱠᱚᱭ ᱱᱚᱰᱮ ᱫᱚ? ᱦᱮᱸ, ᱥᱚᱢᱤᱨᱚᱱ ᱦᱮᱢᱵᱨᱚᱢ᱾ ᱟᱪᱪᱷᱟ, ᱥᱚᱢᱤᱨᱚᱱ ᱦᱮᱢᱵᱨᱚᱢᱟᱜ ᱪᱤᱴᱷᱤ ᱱᱚᱣᱟ ᱫᱚ᱾ ᱦᱮᱸ, ᱦᱮᱸ, ᱥᱚᱢᱤᱨᱚᱱ ᱦᱮᱢᱵᱨᱚᱢ᱾ ᱟᱪᱪᱷᱟ, ᱦᱮᱸ᱾ ᱱᱚᱣᱟ ᱨᱮ, ᱟᱪᱪᱷᱟ, ᱱᱚᱣᱟ ᱫᱚ ᱪᱤᱴᱷᱤ ᱠᱟᱜᱼᱟᱭ ᱚᱠᱟ ᱵᱟᱨᱮᱛᱮ, ᱚᱱᱟ ᱞᱟᱹᱭ ᱵᱤᱱ᱾ ᱱᱚᱣᱟ ᱫᱚ ᱪᱤᱴᱷᱤ ᱠᱟᱫᱟ ᱚᱠᱟ ᱵᱟᱨᱮᱛᱮ, ᱱᱚᱣᱟ ᱫᱚ ᱫᱩᱲᱩᱵ ᱞᱟᱜᱟᱫ ᱛᱮ᱾ ᱟᱪᱪᱷᱟ, ᱫᱩᱲᱩᱵ ᱞᱟᱹᱜᱤᱫ ᱫᱩᱲᱩᱵ ᱛᱮ᱾ ᱞᱟᱜᱟᱫ ᱛᱮ᱾ ᱱᱚᱣᱟ ᱫᱚ ᱪᱤᱴᱷᱤ ᱠᱟᱜᱼᱟᱭ 17/2/2022 ᱨᱮ᱾ ᱦᱮᱸ, ᱦᱮᱸ᱾ ᱰᱮᱴ ᱧᱮᱞᱚᱜ ᱠᱟᱱᱟ᱾ ᱦᱮᱸ᱾ 17/2/2022 ᱨᱮ ᱱᱚᱰᱮᱱᱤᱡ ᱢᱩᱞᱩᱠ ᱯᱟᱨᱜᱟᱱᱟ ᱱᱚᱰᱮᱱᱤᱡ ᱢᱟᱹᱡᱷᱤ ᱪᱤᱴᱷᱤ ᱠᱟᱣᱫᱮᱭᱟ᱾ ᱦᱮᱸ, ᱪᱤᱴᱷᱤ ᱫᱩᱲᱩᱵ ᱞᱟᱹᱜᱤᱫ ᱛᱮ᱾ ᱦᱮᱸ, ᱫᱩᱲᱩᱵ ᱞᱟᱹᱜᱤᱫ ᱛᱮ᱾ ᱟᱫᱚ ᱱᱚᱝᱠᱟᱭ ᱪᱤᱴᱷᱤ ᱠᱟᱫᱮᱭᱟ, ᱩᱱᱤ ᱞᱟᱹᱞᱟᱹᱭ ᱠᱟᱱᱟ, ᱟᱢ ᱡᱟᱦᱟᱸ ᱴᱷᱮᱱᱮᱢ ᱞᱟᱹᱭᱟ, ᱟᱢ ᱴᱟᱭᱤᱢ ᱚᱠᱟ ᱴᱷᱮᱱᱮᱢ, ᱡᱟᱭᱜᱟᱢ ᱞᱟᱹᱭᱟ ᱟᱨ ᱛᱤᱱᱟᱹᱜ ᱛᱤᱥᱮᱢ ᱞᱟᱹᱭᱟ, ᱚᱱᱟ ᱫᱚ ᱡᱚᱛᱚ ᱦᱮᱡ ᱠᱟᱛᱮ ᱵᱚᱱ ᱜᱟᱞᱢᱟᱨᱟᱣᱟ᱾ ᱴᱷᱟᱶ ᱦᱚᱸᱵᱚᱱ ᱢᱟᱸᱰᱮᱨ ᱦᱚᱸᱵᱚᱱ ᱴᱷᱤᱠᱟ, ᱟᱨ ᱜᱚᱴᱟᱭᱟᱵᱚᱱ᱾ ᱟᱪᱪᱷᱟ᱾ ᱟᱨ ᱚᱠᱟ ᱴᱷᱮᱱ ᱵᱚᱱ ᱫᱩᱲᱩᱵᱼᱟ, ᱛᱤᱥ ᱵᱚᱱ ᱫᱩᱲᱩᱵᱼᱟ, ᱥᱚᱢᱚᱭ ᱠᱚᱦᱚᱸ ᱵᱚᱱ ᱴᱷᱤᱠᱟ᱾ ᱟᱫᱚ ᱤᱱᱠᱟᱹ ᱞᱮᱠᱟᱛᱮ, ᱟᱫᱚ ᱚᱱᱠᱟ ᱫᱚ ᱵᱟᱝ ᱠᱟᱛᱮ, ᱩᱱᱤ ᱜᱚᱰᱮᱛ ᱵᱟᱵᱟ ᱦᱮᱡ ᱮᱱᱟ, ᱢᱩᱞᱩᱠ ᱨᱮᱱ ᱜᱚᱰᱮᱛ, ᱟᱨ ᱢᱤᱫᱴᱮᱱ ᱩᱱᱤ ᱢᱩᱞᱩᱠ ᱵᱟᱵᱟ ᱨᱮᱱ ᱟᱛᱳ ᱨᱮ ᱢᱟᱹᱡᱷᱤ ᱦᱚᱯᱚᱱ ᱢᱤᱫᱴᱮᱱ ᱠᱳᱞ ᱠᱮᱫᱮᱭᱟ ᱩᱱᱤ ᱥᱟᱶᱛᱮ᱾ ᱟᱫᱚᱞᱮ ᱢᱮᱛᱟᱫᱮᱭᱟ, "ᱵᱟᱹᱵᱩ, ᱱᱤᱝᱠᱟᱹ ᱜᱮ ᱜᱟᱞᱢᱟᱨᱟᱣ ᱞᱟᱹᱭ ᱠᱮᱫ ᱫᱚ᱾" ᱡᱮᱞᱮᱧ ᱫᱚ ᱵᱟᱵᱚᱱ ᱛᱷᱩᱛᱤᱭᱟ, ᱢᱟᱱᱮ ᱟᱥᱚᱞ ᱢᱮᱱ ᱠᱟᱛᱷᱟ ᱪᱮᱫ ᱦᱩᱭ ᱠᱟᱱᱟ? ᱟᱫᱚ ᱛᱟᱨᱯᱚᱨᱮ ᱚᱱᱟ ᱯᱚᱨᱮ ᱱᱚᱣᱟ ᱪᱤᱴᱷᱤ ᱦᱮᱡ ᱮᱱᱟ, ᱛᱟᱨᱯᱚᱨ ᱟᱯᱮ ᱯᱮ ᱫᱩᱲᱩᱵ ᱞᱮᱱᱟ ᱥᱮ ᱵᱟᱝᱟ? ᱟᱫᱚ ᱱᱤᱭᱟᱹ ᱯᱚᱨ ᱟᱫᱚ ᱵᱟᱝ ᱫᱩᱲᱩᱵ ᱵᱚᱞᱛᱮ ᱟᱫᱚ ᱪᱮᱫ ᱞᱮᱠᱟᱭᱮᱱᱟ, ᱚᱱᱟ ᱫᱚ ᱫᱩᱲᱩᱵ ᱫᱚ ᱟᱫᱚ ᱵᱟᱝᱞᱮ ᱫᱩᱲᱩᱵ ᱞᱮᱱᱟ᱾ ᱟᱫᱚ ᱚᱱᱮ ᱩᱱ ᱡᱚᱠᱷᱚᱡ ᱨᱮ ᱵᱟᱝ ᱫᱩᱲᱩᱵ ᱠᱷᱟᱹᱛᱤᱨ ᱟᱫᱚ ᱟᱞᱮ ᱱᱟᱣᱟ ᱠᱟᱹᱢᱤ ᱚᱲᱟᱜ, ᱱᱟᱣᱟ ᱵᱟᱯᱞᱟ ᱚᱲᱟᱜ ᱞᱮ ᱥᱤᱨᱡᱟᱹᱣ ᱞᱮᱫ ᱛᱟᱦᱮᱸᱫ᱾ ᱟᱪᱪᱷᱟ᱾ ᱦᱮᱸ᱾ ᱱᱚᱰᱮ ᱚᱞ ᱢᱮᱱᱟᱜᱼᱟ ᱡᱮ ᱱᱚᱰᱮ ᱠᱚ ᱱᱚᱣᱟ ᱠᱚ ᱚᱞᱮᱜᱼᱟ ᱡᱮ ᱱᱚᱰᱮᱱᱤᱡ ᱢᱟᱹᱡᱷᱤ ᱵᱟᱵᱟ ᱱᱚᱰᱮ ᱥᱟᱢᱟᱡᱤᱠ ᱢᱤᱫᱴᱟᱝ ᱠᱟᱨᱚᱱ ᱛᱮ, ᱮᱴᱠᱮᱴᱚᱬᱮ ᱥᱟᱞᱟᱜ ᱜᱚᱴᱟ ᱵᱟᱭ ᱨᱤᱠᱟᱹ ᱞᱮᱱᱛᱮ ᱥᱚᱢᱟᱡᱽ ᱟᱨ ᱥᱟᱶᱛᱟ ᱨᱮᱱ ᱥᱟᱱᱟᱢ ᱞᱮᱠᱟᱱ ᱠᱟᱹᱢᱤ ᱦᱚᱨᱟ ᱠᱷᱚᱱ ᱵᱚᱭᱠᱚᱴ ᱦᱩᱭ ᱟᱠᱟᱱᱟ᱾ ᱟᱫᱚ ᱚᱠᱟ ᱠᱟᱹᱢᱤ ᱨᱮ, ᱚᱠᱟ ᱨᱮᱫᱚ ᱱᱚᱰᱮᱱᱤᱡ ᱢᱟᱹᱡᱷᱤ ᱵᱟᱵᱟ ᱫᱚ ᱵᱟᱭ ᱨᱮᱵᱮᱱ ᱞᱮᱱᱛᱮ ᱤᱭᱟᱹᱭᱮᱱᱟ, ᱚᱠᱟᱴᱟᱜ ᱠᱟᱹᱢᱤ ᱨᱮ, ᱚᱠᱟᱴᱟᱜ ᱵᱟᱭ ᱨᱮᱵᱮᱱ ᱞᱮᱱᱟ, ᱚᱱᱟ ᱥᱟᱞᱟ ᱜᱚᱴᱟ ᱱᱚᱣᱟ ᱪᱤᱴᱷᱤ ᱵᱟᱝ ᱪᱟᱞᱟᱣ? ᱦᱳᱭ, ᱱᱚᱣᱟ ᱪᱤᱴᱷᱤ ᱵᱟᱝ ᱟᱛᱟᱝ ᱫᱟᱨᱟᱢ ᱠᱷᱟᱹᱛᱤᱨ ᱟᱞᱮ ᱫᱚᱞᱮ ᱞᱟᱹᱭ ᱠᱟᱱᱟ, ᱦᱮᱸ, ᱟᱛᱟᱝ ᱫᱟᱨᱟᱢ ᱟᱞᱮ᱾ ᱡᱩᱫᱤ ᱱᱚᱣᱟ ᱯᱤᱲ ᱠᱷᱚᱱᱟᱜ, ᱱᱚᱣᱟ ᱯᱚᱲᱚᱥ ᱠᱷᱚᱱᱟᱜ ᱠᱚ ᱦᱮᱡ ᱠᱚᱜᱼᱟ ᱮᱛᱚᱦᱚᱵ ᱯᱳᱭᱞᱳ ᱨᱮ, ᱛᱟᱦᱚᱞᱮ ᱠᱷᱟᱱ ᱫᱚᱞᱮ ᱫᱩᱲᱩᱵ ᱠᱚᱜᱼᱟ᱾ ᱟᱹᱣᱨᱤ ᱨᱮᱜᱮ ᱫᱚ ᱟᱞᱮᱭᱟᱜ ᱫᱚ ᱢᱟᱨᱟᱝ ᱯᱤᱲ ᱫᱚ ᱪᱮᱫᱟᱜ ᱫᱚᱢ ᱠᱳᱞ ᱠᱮᱫᱟ? ᱢᱟᱱᱮ ᱢᱟᱨᱟᱝ ᱛᱩᱝ ᱨᱮᱱᱟᱜ ᱪᱤᱴᱷᱤ ᱡᱮᱦᱮᱛᱩ ᱦᱮᱡ ᱮᱱᱟ, ᱱᱚᱰᱮᱱ ᱢᱟᱹᱡᱷᱤ ᱵᱟᱵᱟᱭ ᱢᱮᱱ ᱠᱮᱜᱼᱟ ᱡᱮ ᱤᱧᱟᱹᱜ ᱟᱣᱛᱟᱨ ᱤᱧ ᱢᱤᱱᱟᱹᱧᱟ, ᱚᱸᱰᱮᱱᱟᱜ ᱪᱤᱴᱷᱤ ᱡᱮᱦᱮᱛᱩ ᱵᱟᱝ ᱦᱮᱡ ᱠᱟᱣᱫᱤᱧᱟ, ᱤᱧ ᱫᱚ ᱟᱨ ᱱᱚᱣᱟ ᱨᱮᱱᱟᱜ ᱜᱟᱞᱢᱟᱨᱟᱣ ᱦᱚᱸ ᱢᱮᱱᱟᱜ ᱜᱮᱫᱚ, ᱢᱟᱹᱞᱤᱠ ᱦᱚᱸ ᱞᱟᱹᱭ ᱠᱮᱫᱟ, "2 ᱪᱟᱸᱫᱚ ᱥᱚᱢᱚᱭ ᱤᱢᱟᱹᱧ ᱯᱮ᱾" ᱟᱪᱪᱷᱟ᱾ ᱚᱱᱟ ᱞᱮᱠᱟᱛᱮ, ᱟᱪᱪᱷᱟ᱾ ᱟᱫᱚ 2 ᱪᱟᱸᱫᱚ ᱥᱚᱢᱚᱭ ᱵᱟᱭ ᱢᱟᱹᱞᱤᱠ ᱢᱟᱱᱮ ᱠᱚᱲᱟ ᱜᱤᱫᱽᱨᱟᱹ ᱯᱟᱦᱴᱟ? ᱵᱟᱝ, ᱠᱩᱲᱤ ᱜᱤᱫᱽᱨᱟᱹ ᱯᱟᱦᱴᱟ᱾ ᱠᱩᱲᱤ ᱜᱤᱫᱽᱨᱟᱹ ᱯᱟᱦᱴᱟ᱾ ᱠᱩᱲᱤ ᱜᱤᱫᱽᱨᱟᱹ ᱯᱟᱦᱴᱟ, 2 ᱪᱟᱸᱫᱚ ᱥᱚᱢᱚᱭ ᱞᱟᱹᱭ ᱞᱮᱫ ᱛᱟᱦᱮᱸᱫ ᱡᱮ ᱤᱢᱟᱹᱧ ᱯᱮ᱾ ᱟᱯᱮ ᱢᱮᱛᱟᱫ ᱯᱮ ᱛᱟᱦᱮᱸᱫ? ᱦᱮᱸ, ᱟᱞᱮ ᱦᱚᱸᱞᱮ ᱥᱤᱠᱟᱹᱨ ᱞᱮᱫ ᱛᱟᱦᱮᱸᱫ, ᱮᱢᱟᱢᱟᱞᱮ ᱟᱛᱳ ᱨᱮᱱ ᱠᱩᱲᱤ ᱜᱤᱫᱽᱨᱟᱹ ᱩᱭᱦᱟᱹᱨ ᱵᱷᱟᱵᱽᱱᱟ ᱞᱟᱹᱜᱤᱫ, ᱢᱟᱱᱮ ᱩᱱᱤ ᱠᱩᱲᱤ ᱜᱤᱫᱽᱨᱟᱹ ᱱᱚᱰᱮ ᱦᱮᱡ ᱨᱩᱣᱟᱹᱲᱚᱜᱼᱟᱭ ᱥᱮ ᱛᱟᱦᱮᱱᱟᱭ ᱥᱮ ᱵᱟᱝᱟ᱾ ᱟᱪᱪᱷᱟ, ᱪᱚᱞᱚ, ᱦᱮᱸ᱾ ᱚᱱᱟ ᱛᱟᱭᱚᱢ? ᱤᱱᱟᱹ ᱛᱟᱭᱚᱢ ᱟᱫᱚ ᱛᱟᱦᱚᱞᱮ ᱠᱷᱟᱱ ᱫᱚ ᱟᱫᱚ ᱚᱱᱮ ᱥᱚᱢᱚᱭ ᱠᱚ ᱵᱟᱠᱚ ᱮᱢᱟᱫ ᱞᱮᱭᱟ, ᱟᱫᱚ ᱚᱱᱮ ᱚᱱᱠᱟ ᱦᱩᱲᱟᱹ ᱛᱟᱲᱟ ᱠᱚ ᱪᱤᱴᱷᱤ ᱠᱚ ᱟᱹᱜᱩᱣᱟᱫ ᱞᱮᱭᱟ᱾ ᱟᱫᱚ ᱩᱱᱤ ᱥᱟᱞᱟᱜ ᱜᱟᱞᱢᱟᱨᱟᱣ ᱦᱚᱸ ᱵᱟᱝ, ᱪᱤᱴᱷᱤ ᱥᱟᱵᱟᱯᱮ ᱥᱮ ᱵᱟᱝ, ᱟᱨ ᱵᱟᱝᱠᱷᱟᱱ ᱫᱚ ᱱᱚᱜᱼᱚ ᱱᱚᱝᱠᱟ ᱢᱩᱪᱟᱹᱫ ᱨᱮᱫᱚ ᱤᱱᱠᱟᱹ ᱚᱵᱚᱥᱛᱟ ᱟᱠᱟᱫ ᱞᱮᱭᱟ ᱠᱚ ᱟᱫᱚ᱾ ᱟᱪᱪᱷᱟ ᱵᱟᱹᱵᱩ, ᱞᱟᱹᱭ ᱵᱤᱱ ᱡᱮ ᱱᱚᱜᱼᱚᱭ ᱡᱮ ᱟᱯᱮ ᱠᱚ ᱵᱟᱲ ᱟᱠᱟᱫ ᱯᱮ ᱫᱚ, ᱟᱫᱚ ᱱᱚᱣᱟ ᱵᱟᱲ ᱵᱟᱨᱮᱛᱮ ᱡᱚᱠᱷᱚᱱ ᱠᱚ ᱵᱟᱲ ᱠᱮᱫ ᱯᱮᱭᱟ, ᱱᱚᱣᱟ ᱫᱚ ᱪᱮᱫ ᱞᱮᱠᱟ ᱛᱮᱠᱚ ᱵᱟᱲ ᱠᱮᱫ ᱯᱮᱭᱟ? ᱪᱤᱠᱟᱹ ᱛᱮᱯᱮ ᱵᱩᱡᱷᱟᱹᱣ ᱠᱮᱫᱟ ᱛᱮᱦᱮᱧ ᱠᱷᱚᱱ ᱟᱵᱚ ᱫᱚᱠᱚ ᱵᱟᱲ ᱠᱮᱫ ᱵᱚᱱᱟ? ᱪᱮᱫ ᱞᱮᱠᱟ ᱛᱮᱞᱮ ᱵᱩᱡᱷᱟᱹᱣ ᱠᱮᱫᱟ? ᱟᱞᱮ ᱱᱤᱭᱟᱹ 2022 ᱨᱮᱱᱟᱜ ᱯᱷᱟᱹᱜᱩᱱ ᱨᱮᱱᱟᱜ 19 ᱛᱟᱹᱨᱤᱠᱷ ᱨᱮ ᱢᱤᱫᱴᱮᱱ ᱠᱟᱹᱢᱤ, ᱵᱟᱯᱞᱟ ᱠᱟᱹᱢᱤ ᱦᱚᱨᱟ ᱱᱚᱜᱼᱚᱭ ᱪᱟᱞᱟᱣᱮᱱ ᱯᱷᱟᱹᱜᱩᱱ᱾ ᱦᱮᱸ, ᱯᱷᱟᱹᱜᱩᱱ ᱵᱚᱸᱜᱟ᱾ ᱟᱪᱪᱷᱟ᱾ ᱵᱟᱯᱞᱟ ᱠᱟᱹᱢᱤ ᱨᱮ ᱥᱟᱵᱟ ᱢᱮᱱᱛᱮ, ᱥᱟᱹᱦᱤ ᱡᱩᱦᱤᱭᱟᱞᱮ ᱢᱮᱱᱛᱮ᱾ ᱟᱪᱪᱷᱟ᱾ ᱥᱟᱵ ᱞᱮᱱᱟ, ᱡᱷᱚᱛᱚ ᱨᱮᱰᱤ ᱥᱟᱹᱛ ᱞᱮᱱᱟ᱾ ᱟᱫᱚ ᱩᱱ ᱡᱚᱠᱷᱚᱡ 17 ᱛᱟᱹᱨᱤᱠᱷ ᱦᱤᱞᱳᱜ ᱩᱱᱠᱩ ᱡᱟᱦᱟᱸᱭ ᱢᱟᱹᱡᱷᱤ ᱥᱟᱞᱟᱜ ᱟᱞᱮ ᱞᱮ ᱯᱮᱲᱟ ᱚᱲᱟᱜ ᱨᱮ ᱡᱩᱲᱟᱹᱣ ᱟᱞᱮ ᱢᱮᱱᱛᱮ, ᱩᱱᱤ ᱢᱟᱹᱡᱷᱤ ᱵᱟᱵᱟ ᱢᱤᱫᱴᱟᱝ ᱪᱤᱴᱷᱤ ᱮᱢᱟᱫᱮ ᱛᱟᱦᱮᱸᱫ᱾ ᱚᱱᱟ ᱪᱤᱴᱷᱤ ᱫᱚ ᱪᱮᱫ ᱞᱮᱠᱟᱱᱟᱜ ᱪᱤᱴᱷᱤ ᱠᱟᱱᱟ? ᱫᱮᱱ ᱚᱱᱟ᱾ ᱦᱮᱸᱥᱮ? ᱚᱱᱟ ᱪᱤᱴᱷᱤ ᱫᱚ, ᱱᱚᱣᱟ ᱫᱚ ᱚᱞ ᱧᱮᱞ ᱴᱷᱤᱠᱟᱹᱜ ᱠᱟᱱᱟ ᱠᱤ? ᱟᱪᱪᱷᱟ, ᱴᱷᱟᱹᱣᱠᱟᱹᱜᱼᱟ᱾ ᱱᱚᱣᱟ ᱪᱤᱴᱷᱤ ᱫᱚ ᱮᱢᱟᱫᱮᱭᱟ ᱠᱚ ᱡᱟᱦᱟᱸᱭ ᱢᱟᱹᱡᱷᱤ ᱥᱟᱞᱟᱜ ᱟᱯᱮ ᱯᱮ ᱯᱮᱲᱟᱜᱼᱟ ᱢᱮᱱᱛᱮ, ᱱᱟᱣᱟ ᱯᱮᱲᱟ᱾ ᱦᱮᱸ, ᱱᱟᱣᱟ ᱯᱮᱲᱟᱜ ᱟᱞᱮ ᱢᱮᱱᱛᱮ᱾ ᱟᱪᱪᱷᱟ᱾ ᱡᱮ ᱟᱢ ᱱᱚᱰᱮ ᱡᱩᱫᱤᱢ ᱵᱟᱯᱞᱟᱜᱼᱟ, ᱱᱚᱣᱟ ᱥᱟᱢᱟᱡᱤᱠ ᱮᱴᱠᱮᱴᱚᱬᱮ ᱱᱩᱭ ᱢᱩᱲᱠᱩ ᱢᱟᱹᱡᱷᱤ ᱡᱟᱦᱟᱸ ᱢᱮᱱᱟᱜ ᱛᱟᱭᱟ, ᱱᱚᱣᱟ ᱵᱟᱝ ᱥᱟᱞᱟ ᱜᱚᱴᱟ ᱯᱚᱨᱡᱚᱱᱛᱚ, ᱵᱟᱝ ᱥᱟᱞᱟ ᱜᱚᱴᱟ ᱯᱚᱨᱡᱚᱱᱛᱚ ᱱᱚᱣᱟ ᱵᱟᱯᱞᱟ ᱠᱟᱹᱢᱤ ᱫᱚ ᱵᱟᱢ ᱧᱟᱢᱟ᱾ ᱱᱚᱣᱟ ᱥᱟᱞᱟ ᱜᱚᱴᱟᱜᱼᱟ ᱛᱤᱥ, ᱛᱚᱵᱮ ᱜᱮ ᱟᱢ ᱱᱚᱣᱟ ᱵᱟᱯᱞᱟ ᱠᱟᱹᱢᱤ ᱢᱟᱱᱮ ᱵᱟᱲ ᱨᱮᱱᱟᱜ ᱤᱯᱷᱮᱠᱴ ᱫᱚ ᱯᱟᱲᱟᱣᱱᱟ ᱦᱟᱹᱱᱤ ᱦᱟᱺᱰᱤ ᱡᱟᱦᱟᱸ ᱯᱮ ᱱᱟᱣᱟ ᱯᱮ ᱯᱟᱲᱟᱜ ᱠᱟᱱᱟ᱾ ᱱᱟᱣᱟ ᱯᱮ ᱯᱟᱲᱟᱜ ᱠᱟᱱᱟ᱾ ᱚᱸᱰᱮ ᱠᱷᱚᱱᱟᱜ ᱞᱮ ᱵᱩᱡᱷᱟᱹᱣ ᱧᱟᱢ ᱠᱮᱫᱟ ᱡᱮ ᱵᱟᱲ ᱠᱟᱱᱟᱞᱮ ᱢᱮᱱᱛᱮ᱾ ᱚ, ᱟᱪᱪᱷᱟ᱾ ᱟᱛᱳ ᱨᱮ ᱱᱚᱰᱮ ᱡᱟᱦᱟᱸᱭ ᱦᱚᱦᱚ ᱠᱟᱛᱮ ᱥᱮ ᱟᱯᱮ ᱠᱚ ᱢᱮᱛᱟᱫ ᱯᱮᱭᱟ ᱡᱮ ᱵᱟᱹᱵᱩ ᱱᱚᱣᱟ ᱯᱮ ᱫᱳᱥ ᱟᱠᱟᱜᱼᱟ, ᱥᱮ ᱢᱟᱹᱡᱷᱤ ᱱᱚᱣᱟᱢ ᱫᱳᱥ ᱟᱠᱟᱜᱼᱟ, ᱚᱱᱟᱛᱮ ᱟᱢ ᱞᱮ ᱵᱟᱲᱮᱫ ᱢᱮᱭᱟ, ᱱᱚᱝᱠᱟ ᱫᱚ ᱵᱟᱝ? ᱵᱟᱝ, ᱚᱱᱠᱟ ᱫᱚ ᱵᱟᱝ᱾ ᱚᱱᱟ ᱫᱚ ᱦᱟᱱᱛᱮ ᱠᱷᱚᱱ ᱢᱤᱫᱴᱟᱝ ᱡᱚᱠᱷᱚᱱ ᱯᱮᱲᱟ ᱯᱮ ᱪᱟᱞᱟᱜ ᱠᱟᱱᱟ, ᱩᱱ ᱯᱮ ᱵᱟᱲᱟᱭ ᱧᱟᱢᱟ᱾ ᱵᱟᱠᱷᱟᱱ ᱚᱱᱮ ᱩᱱ ᱫᱷᱟᱣ ᱢᱟᱲᱟᱝ ᱛᱮᱠᱚ ᱦᱮᱡ ᱟᱠᱟᱱᱟ, ᱢᱤᱫ ᱵᱟᱨ ᱥᱚᱯᱛᱟᱦᱚ ᱢᱟᱲᱟᱝ ᱨᱮᱠᱚ ᱦᱮᱡ ᱟᱠᱟᱱᱟ ᱠᱚ ᱜᱟᱞᱢᱟᱨᱟᱣ ᱞᱟᱹᱜᱤᱫ ᱛᱮ, ᱡᱮ ᱩᱱᱠᱩ ᱯᱮᱲᱟ ᱠᱚ ᱦᱮᱡ ᱟᱠᱟᱱᱟ, ᱩᱱᱟᱹᱜ ᱠᱚ ᱦᱮᱡ ᱥᱮ ᱪᱳᱠᱳ ᱪᱳᱠᱳ ᱛᱮᱠᱚ ᱦᱮᱡ ᱟᱠᱟᱱᱟ ᱠᱤ? ᱥᱟᱢᱟᱝ ᱜᱮᱛᱚ ᱠᱚ ᱦᱮᱡ ᱟᱠᱟᱱᱟ᱾ ᱩᱱᱠᱩ ᱫᱚ ᱩᱰᱟᱹᱣ ᱠᱟᱛᱮ ᱫᱚ ᱵᱟᱠᱚ ᱦᱮᱡ ᱟᱠᱟᱱᱟ ᱯᱩᱭᱞᱩ᱾ ᱴᱷᱤᱠ, ᱴᱷᱤᱠ᱾ ᱦᱮᱸ? ᱦᱚᱨ ᱵᱤᱨ ᱛᱮᱜᱮ ᱩᱱᱟᱹᱜ ᱜᱟᱱ ᱠᱚ ᱧᱮᱯᱮᱞ ᱟᱠᱟᱱᱟ ᱠᱚ, ᱨᱚᱯᱚᱲ ᱟᱠᱟᱱᱟ, ᱥᱮᱨᱮᱧ ᱟᱠᱟᱫᱟ ᱠᱚ, ᱫᱩᱨᱟᱹᱝ ᱠᱟᱜ ᱟᱵᱚᱣᱟᱜ ᱥᱚᱢᱟᱡᱽ ᱨᱮᱱᱟᱜ ᱡᱟᱦᱟᱸ ᱞᱮᱠᱟ ᱱᱤᱭᱚᱢ ᱱᱤᱛᱤ ᱠᱟᱱ ᱛᱟᱵᱚᱱᱟ, ᱚᱱᱠᱟ ᱫᱚ ᱱᱤᱭᱟᱹ ᱪᱷᱟᱲᱟ ᱵᱟᱹᱵᱩ, ᱱᱚᱝᱠᱟᱱ ᱠᱳᱱᱳ ᱟᱨᱦᱚᱸ ᱱᱚᱝᱠᱟ ᱦᱮᱡ ᱟᱠᱟᱫ ᱯᱮᱭᱟ ᱡᱮ ᱟᱯᱮ ᱨᱮᱱ ᱯᱮᱲᱟ ᱯᱟᱹᱲᱦᱟᱹ ᱦᱮᱡ ᱨᱮ ᱮᱴᱠᱮᱴᱚᱬᱮ ᱠᱚ ᱱᱚᱝᱠᱟ ᱥᱤᱨᱡᱟᱹᱣ ᱟᱠᱟᱱᱟ? ᱦᱮᱸ, ᱱᱤᱝᱠᱟᱹᱱᱟᱜ ᱢᱮᱱᱟᱜ ᱛᱟᱞᱮᱭᱟ᱾ ᱟᱵᱚᱣᱟᱜ ᱡᱮᱢᱚᱱ ᱵᱷᱟᱸᱰᱟᱱ ᱠᱟᱹᱢᱤ ᱠᱚᱨᱮ ᱦᱚᱸ ᱯᱮᱲᱟ ᱯᱟᱹᱲᱦᱟᱹ ᱠᱚ ᱮᱴᱠᱮᱴᱚᱬᱮ ᱟᱠᱟᱫ ᱠᱚᱣᱟ ᱠᱚ᱾ ᱟᱪᱪᱷᱟ, ᱚᱱᱟ ᱛᱚ ᱠᱟᱱ ᱜᱮᱭᱟ ᱮᱴᱠᱮᱴᱚᱬᱮ ᱫᱚ᱾ ᱫᱤᱥ ᱦᱩᱫᱤᱥ ᱵᱟᱠᱷᱨᱟ ᱛᱮ ᱡᱚᱠᱷᱚᱱ ᱞᱮ ᱵᱩᱡᱷᱟᱹᱣ ᱧᱟᱢ ᱠᱟᱱᱟ ᱱᱚᱝᱠᱟ ᱮᱴᱠᱮᱴᱚᱬᱮ ᱠᱚ, ᱫᱤᱥ ᱦᱩᱫᱤᱥ ᱵᱟᱠᱷᱨᱟ ᱛᱮ ᱡᱚᱠᱷᱚᱱ ᱞᱮ ᱠᱷᱚᱡᱽ ᱞᱮᱫᱟ, ᱥᱩᱥᱟᱹᱨᱤᱭᱟᱹ ᱠᱚ, ᱫᱚᱨᱚᱫᱤᱭᱟᱹ ᱠᱚ, ᱥᱚᱢᱟᱡᱽ ᱫᱚᱨᱚᱫᱤᱭᱟᱹ ᱠᱚ, ᱩᱱ ᱥᱚᱢᱚᱭ ᱠᱚ ᱡᱟᱸᱜᱮ ᱫᱟᱨᱟᱢ ᱞᱮᱫᱟ, ᱦᱚᱨ ᱠᱚᱨᱮ ᱵᱟᱠᱚ ᱦᱮᱡ ᱦᱚᱪᱚ ᱟᱠᱟᱫ ᱠᱚᱣᱟ᱾ ᱟᱪᱪᱷᱟ, ᱢᱟᱱᱮ ᱟᱯᱮ ᱱᱚᱝᱠᱟᱱ ᱠᱤᱪᱷᱩ ᱥᱟᱢᱟᱡᱤᱠ ᱨᱮᱱ ᱵᱟ ᱟᱵᱚᱨᱮᱱ ᱥᱚᱢᱟᱡᱽ ᱨᱮᱱ ᱡᱟᱦᱟᱸ ᱜᱟᱹᱠᱷᱩᱲᱟᱱ ᱦᱚᱲ ᱠᱚ, ᱦᱮᱸ, ᱦᱮᱸ᱾ ᱱᱚᱝᱠᱟᱱ ᱦᱚᱲ ᱠᱚ ᱥᱟᱶ ᱟᱯᱮ ᱯᱮ ᱫᱩᱲᱩᱵ ᱧᱟᱯᱟᱢ ᱠᱟᱛᱮ ᱯᱮ ᱱᱚᱛᱮ ᱯᱮ ᱟᱞᱳᱪᱚᱱᱟᱭᱟ ᱢᱮᱱᱛᱮ? ᱢᱮᱱᱛᱮ ᱨᱮ, ᱦᱮᱸ᱾ ᱩᱱᱠᱩ ᱦᱚᱲ ᱵᱟᱠᱚ ᱦᱮᱡ ᱦᱚᱪᱚ ᱢᱩᱲᱠᱩᱢ ᱟᱛᱳ ᱵᱟᱠᱚ ᱵᱚᱞᱚ ᱦᱚᱪᱚᱣᱟᱜ ᱠᱚᱣᱟ᱾ ᱟᱪᱪᱷᱟ᱾ ᱟᱫᱚ ᱱᱤᱛᱚᱜ ᱱᱚᱣᱟ ᱢᱟᱵᱚᱱ ᱵᱟᱲᱟᱭ ᱧᱟᱢ ᱠᱮᱜᱼᱟ ᱡᱮ ᱢᱤᱫᱴᱟᱝ ᱠᱟᱨᱚᱱ ᱫᱚ ᱱᱚᱰᱮ ᱠᱷᱚᱱ ᱮᱦᱚᱵ ᱞᱮᱱᱟ ᱢᱮᱱᱛᱮ ᱫᱤᱥᱚᱢ ᱦᱚᱲ ᱠᱚ ᱧᱮᱞᱮᱜᱼᱟ ᱟᱨ ᱩᱱᱠᱩ ᱦᱚᱸᱠᱚ ᱵᱟᱰᱟᱭ ᱧᱟᱢᱮᱜᱼᱟ᱾ ᱟᱫᱚ ᱱᱤᱛ ᱡᱚᱦᱟᱨ, ᱧᱟᱢ ᱟᱠᱟᱫᱮᱭᱟ ᱵᱚᱱ ᱥᱚᱢᱤᱨᱚᱱ ᱦᱮᱢᱵᱨᱚᱢ᱾ ᱟᱨ ᱥᱚᱢᱤᱨᱚᱱ ᱦᱮᱢᱵᱨᱚᱢ ᱵᱟᱹᱵᱩ ᱫᱚ, ᱟᱹᱵᱤᱱᱟᱜ ᱩᱯᱨᱩᱢ ᱡᱩᱫᱤ ᱠᱟᱹᱴᱤᱡ ᱵᱤᱱ ᱞᱟᱹᱭ ᱛᱟᱹᱵᱤᱱᱟ᱾ ᱟᱞᱮ ᱥᱚᱢᱤᱨᱚᱱ ᱦᱮᱢᱵᱨᱚᱢ, ᱦᱩᱰᱤᱧ ᱧᱩᱛᱩᱢ ᱢᱩᱞᱩᱠ ᱯᱟᱨᱜᱟᱱᱟ᱾ ᱢᱩᱞᱩᱠ ᱯᱟᱨᱜᱟᱱᱟ᱾ ᱟᱹᱛᱩ ᱥᱟᱛᱱᱟᱞᱟ, ᱵᱟᱨᱤᱠᱩᱞ, ᱵᱟᱸᱠᱩᱲᱟ᱾ ᱥᱚᱢᱤᱨᱚᱱ ᱵᱟᱹᱵᱩ, ᱥᱟᱱᱛᱟᱞᱤ ᱱᱤᱭᱩᱡᱽ ᱪᱮᱱᱮᱞ ᱯᱟᱦᱴᱟ ᱨᱮ ᱟᱹᱵᱤᱱᱟᱜ ᱥᱟᱹᱜᱩᱱ ᱫᱟᱨᱟᱢ᱾ ᱢᱩᱲᱠᱩᱢ ᱟᱛᱳ ᱨᱮ, ᱢᱩᱲᱠᱩᱢ ᱨᱤᱱᱤᱡ ᱢᱤᱫ ᱢᱟᱹᱡᱷᱤ ᱵᱟᱵᱟ ᱵᱟᱲ ᱟᱠᱟᱫᱮᱭᱟ ᱠᱚ ᱫᱤᱥᱚᱢ ᱦᱚᱲ ᱛᱮ᱾ ᱟᱨ ᱱᱚᱣᱟ ᱡᱩᱫᱤ ᱠᱷᱟᱴᱚ ᱢᱟᱪᱷᱟᱛᱮ ᱟᱹᱵᱤᱱ ᱛᱤᱱᱟᱹᱜ ᱜᱟᱱ ᱵᱤᱱ ᱵᱟᱲᱟᱭᱟ, ᱮᱠᱫᱚᱢ ᱠᱷᱟᱴᱚ ᱢᱟᱪᱷᱟᱛᱮ ᱞᱟᱹᱭ ᱵᱤᱱ᱾ ᱵᱟᱲ ᱫᱚ ᱱᱚᱝᱠᱟ ᱞᱮᱠᱟ ᱵᱟᱲ ᱠᱟᱱᱟ, ᱟᱥᱚᱞ ᱫᱳᱥ ᱜᱩᱱ ᱵᱤᱪᱟᱹᱨ ᱠᱟᱛᱮ ᱵᱟᱲ ᱫᱚ ᱵᱟᱝ, ᱜᱟᱞᱢᱟᱨᱟᱣ ᱟᱠᱷᱲᱟ ᱨᱮ ᱵᱟᱝ ᱥᱮᱴᱮᱨ ᱠᱷᱟᱹᱛᱤᱨ ᱵᱟᱲ᱾ ᱚ, ᱫᱳᱥ ᱜᱩᱱ ᱫᱚ ᱵᱟᱝ ᱵᱤᱪᱟᱹᱨ ᱟᱠᱟᱱᱟ? ᱫᱳᱥ ᱜᱩᱱ ᱫᱚ ᱱᱤᱛ ᱦᱟᱹᱨᱤᱡ ᱟᱹᱣᱨᱤ ᱵᱤᱪᱟᱹᱨᱚᱜᱼᱟ᱾ ᱟᱫᱚ ᱫᱳᱥ ᱜᱩᱱ ᱟᱹᱣᱨᱤ ᱵᱤᱪᱟᱹᱨ ᱨᱮᱜᱮ ᱵᱟᱲ ᱟᱠᱟᱱᱟᱭ? ᱦᱮᱸ, ᱚᱱᱟ ᱫᱚ ᱟᱹᱞᱤᱧᱟᱜ ᱦᱚᱦᱚ ᱛᱮ ᱵᱟᱭ ᱥᱮᱴᱮᱨ ᱟᱠᱟᱱᱟ᱾ ᱥᱩᱫᱷᱩ ᱟᱹᱞᱤᱧᱟᱜ ᱦᱚᱦᱚ ᱢᱚᱛᱚ ᱫᱚ ᱵᱟᱝᱟ, ᱟᱹᱞᱤᱧ ᱢᱟᱲᱟᱝ ᱨᱮᱱ ᱟᱨᱚ ᱯᱩᱲᱥᱤ ᱢᱟᱹᱡᱷᱤ ᱥᱟᱶᱛᱮ ᱯᱤᱲ ᱯᱟᱨᱜᱟᱱᱟ ᱮᱵᱚᱝ ᱯᱩᱲ ᱯᱟᱨᱜᱟᱱᱟᱣᱟᱜ ᱟᱨᱡᱤ ᱞᱮᱠᱟ ᱛᱮᱜᱮ ᱟᱹᱞᱤᱧ ᱫᱚ ᱦᱚᱦᱚ ᱞᱮᱫᱟᱞᱤᱧ᱾ ᱩᱱᱠᱩ ᱠᱚ ᱢᱮᱱᱮᱜᱼᱟ, ᱩᱱᱠᱩ ᱡᱟᱦᱟᱸᱭ ᱢᱟᱹᱡᱷᱤ ᱵᱤᱱ ᱵᱟᱲ ᱟᱠᱟᱫᱮ, ᱩᱱᱤ ᱢᱟᱹᱡᱷᱤ ᱥᱟᱶ ᱮ ᱢᱮᱱᱮᱜᱼᱟ ᱡᱮ ᱵᱟᱝᱢᱟ ᱟᱠᱚ ᱡᱟᱦᱟᱸ ᱢᱩᱞᱩᱠ ᱨᱮᱱ ᱠᱟᱱᱟ ᱠᱚ, ᱚᱱᱟ ᱢᱩᱞᱩᱠ ᱨᱮᱱ ᱯᱟᱨᱜᱟᱱᱟ ᱪᱤᱴᱷᱤ ᱫᱚ ᱵᱟᱝ ᱠᱟᱱᱟ, ᱮᱴᱟᱜ ᱢᱩᱞᱩᱠ ᱨᱮᱱ ᱯᱟᱨᱜᱟᱱᱟ ᱪᱤᱴᱷᱤ ᱦᱮᱡ ᱮᱱ ᱠᱷᱟᱹᱛᱤᱨ ᱩᱱᱠᱩ ᱫᱚ ᱚᱱᱟ ᱵᱤᱪᱟᱹᱨ ᱨᱮ ᱵᱟᱠᱚ ᱫᱩᱲᱩᱵ ᱞᱮᱱᱟ, ᱡᱟᱦᱟᱸ ᱨᱮ ᱦᱚᱦᱚᱣᱟᱫ ᱠᱚ ᱛᱟᱦᱮᱸᱫ᱾ ᱯᱟᱨᱜᱟᱱᱟᱣᱟᱜ ᱪᱤᱴᱷᱤ ᱫᱚ ᱵᱟᱝ, ᱟᱹᱞᱤᱧᱟᱜ ᱟᱸᱡᱚᱢ ᱠᱟᱛᱷᱟ ᱚᱱᱟ ᱫᱚ ᱡᱟᱠᱮ ᱢᱮᱛᱟ ᱵᱚᱱ ᱰᱤᱰᱤᱭᱟᱹᱲᱤ ᱢᱟᱹᱡᱷᱤ, ᱰᱤᱰᱤᱭᱟᱹᱲᱤ ᱢᱟᱹᱡᱷᱤ᱾ ᱟᱪᱪᱷᱟ᱾ ᱩᱱᱤ ᱫᱚ ᱮᱴᱟᱜ ᱢᱩᱞᱩᱠ ᱨᱮᱱ ᱠᱟᱱᱟᱭ, ᱢᱩᱞᱩᱠ ᱦᱤᱥᱟᱹᱵ ᱛᱮ᱾ ᱦᱳᱭ, ᱮᱴᱟᱜ ᱢᱩᱞᱩᱠ ᱨᱮᱱ ᱫᱚ ᱛᱩᱝ ᱜᱮ᱾ ᱦᱳᱭ, ᱚᱱᱟ ᱪᱤᱴᱷᱤ ᱟᱹᱞᱤᱧ ᱴᱷᱮᱱ ᱠᱚ ᱮᱢ ᱟᱠᱟᱫᱼᱟ, ᱟᱹᱞᱤᱧ ᱴᱷᱮᱱ ᱢᱮᱱᱟᱜᱼᱟ ᱚᱱᱟ ᱪᱤᱴᱷᱤ᱾ ᱠᱤᱱᱛᱩ ᱚᱱᱟ ᱟᱹᱵᱤᱱᱟᱜ ᱠᱟᱛᱷᱟ ᱞᱮᱠᱟᱛᱮ ᱟᱹᱞᱤᱧ ᱢᱤᱫ ᱜᱷᱟᱹᱲᱤᱡ ᱞᱤᱧ ᱵᱟᱛᱟᱣ ᱠᱮᱫᱟ ᱡᱮ ᱚᱱᱟ ᱫᱚ ᱦᱮᱸ ᱚᱱᱠᱟ ᱜᱮ᱾ ᱟᱹᱞᱤᱧᱟᱜ ᱠᱟᱛᱷᱟ ᱫᱚ ᱵᱟᱝ, ᱥᱟᱱᱛᱟᱞᱤ ᱱᱤᱭᱩᱡᱽ ᱟᱜ ᱠᱟᱛᱷᱟ ᱫᱚ ᱵᱟᱝ ᱠᱟᱱᱟ, ᱚᱱᱟ ᱫᱚ ᱚᱸᱰᱮ ᱠᱚ ᱞᱟᱹᱭ ᱠᱮᱫᱟ, ᱚᱱᱟ ᱞᱤᱧ ᱵᱟᱛᱟᱣ ᱠᱮᱫᱟ, ᱦᱮᱸ, ᱵᱟᱛᱟᱣ ᱠᱮᱫᱟᱞᱤᱧ᱾ ᱦᱳᱭ᱾ ᱚᱱᱟ ᱫᱚ ᱦᱮᱸ ᱠᱟᱱᱟ, ᱠᱤᱱᱛᱩ ᱟᱞᱮ ᱫᱚ ᱡᱚᱠᱷᱚᱱ ᱯᱤᱲ ᱯᱟᱨᱜᱟᱱᱟ ᱪᱤᱴᱷᱤ ᱤᱥᱩ ᱠᱟᱛᱮ ᱮᱢᱟ ᱠᱚ ᱠᱟᱱᱟ, ᱪᱤᱴᱷᱤ ᱵᱟᱭ ᱨᱤᱥᱤᱵᱷ ᱮᱫᱟ᱾ ᱡᱚᱠᱷᱚᱱ ᱪᱤᱴᱷᱤ ᱵᱟᱭ ᱨᱤᱥᱤᱵᱷ ᱟᱠᱟᱫᱟ, ᱩᱱᱨᱮ ᱟᱹᱞᱤᱧ ᱴᱷᱮᱱ ᱯᱤᱲ ᱯᱟᱨᱜᱟᱱᱟ ᱵᱟᱵᱟ ᱥᱮ ᱯᱤᱲ ᱨᱮᱱ ᱵᱟᱵᱟ ᱠᱚ ᱢᱩᱞᱩᱠ ᱨᱮᱠᱚ ᱟᱨᱡᱤ ᱟᱠᱟᱫᱟ᱾ ᱟᱪᱪᱷᱟ᱾ ᱟᱫᱚ ᱚᱱᱟ ᱟᱨᱡᱤ ᱞᱮᱠᱟ ᱛᱮᱜᱮ ᱟᱹᱞᱤᱧ ᱫᱚ ᱜᱟᱞᱢᱟᱨᱟᱣ ᱵᱤᱪᱟᱹᱨ ᱞᱤᱧ ᱦᱚᱦᱚ ᱞᱮᱫᱟ, ᱡᱟᱛᱮ ᱱᱟᱠᱤ ᱟᱠᱚ ᱥᱩᱠ ᱥᱟᱱᱛᱤ ᱛᱮᱠᱚ ᱛᱟᱦᱮᱱ ᱢᱟ, ᱢᱤᱢᱟᱝᱥᱟ ᱠᱟᱛᱟ ᱠᱚᱣᱟᱞᱤᱧ᱾ ᱠᱤᱱᱛᱩ ᱟᱹᱞᱤᱧᱟᱜ ᱪᱤᱴᱷᱤ ᱦᱚᱸ ᱵᱟᱭ ᱨᱤᱥᱤᱵᱷ ᱟᱠᱟᱫᱟ᱾ ᱱᱩᱠᱩ ᱠᱚ ᱢᱮᱱᱮᱫᱼᱟ, ᱱᱟᱣᱟ ᱯᱮᱲᱟ ᱦᱚᱸ ᱵᱟᱝᱢᱟ ᱯᱮ ᱵᱷᱟᱝᱪᱤ ᱟᱠᱟᱫ ᱠᱚᱣᱟ ᱯᱮ᱾ ᱦᱮᱸ, ᱟᱫᱚ ᱡᱚᱠᱷᱚᱱ ᱵᱟᱲ ᱨᱮ ᱦᱤᱡᱩᱜ ᱠᱟᱱᱟ, ᱵᱷᱟᱝᱪᱤ ᱫᱚ ᱵᱷᱟᱝᱪᱤ ᱜᱮᱛᱚ᱾ ᱚᱸᱰᱮ ᱪᱤᱴᱷᱤ ᱟᱛᱮ ᱢᱟᱱᱮ ᱵᱷᱟᱝᱪᱤ ᱟᱠᱟᱫ ᱠᱚᱣᱟ ᱯᱮ᱾ ᱦᱮᱸ, ᱪᱤᱴᱷᱤ ᱟᱛᱮ᱾ ᱵᱟᱥᱛᱚᱵ ᱚᱱᱟ ᱫᱚ ᱮᱲᱮ ᱠᱟᱛᱷᱟ ᱞᱟᱹᱭ ᱨᱮᱱᱟᱜ ᱫᱚ ᱵᱟᱝ ᱠᱟᱱᱟ᱾ ᱩᱱᱠᱩ ᱠᱚ ᱢᱮᱢᱮᱱ ᱠᱟᱱᱟ, ᱟᱠᱚ ᱟᱛᱳ ᱨᱮ ᱵᱟᱯᱞᱟ ᱵᱷᱟᱸᱰᱟᱱ ᱡᱟᱦᱟᱸ ᱦᱩᱭᱩᱜ ᱠᱟᱱᱟ, ᱚᱲᱟᱜ ᱨᱮ ᱚᱱᱟ ᱟᱛᱳ ᱦᱚᱲ ᱦᱚᱸ ᱵᱟᱯᱮ ᱵᱚᱞᱚ ᱦᱚᱪᱚ ᱟᱠᱚ ᱠᱟᱱᱟ᱾ ᱵᱟᱝ᱾ ᱱᱚᱣᱟ ᱦᱚᱸ ᱥᱟᱹᱨᱤ ᱠᱟᱛᱷᱟ ᱠᱟᱱᱟ᱾ ᱱᱚᱣᱟ ᱦᱚᱸ ᱥᱟᱹᱨᱤ ᱠᱟᱛᱷᱟ᱾ ᱵᱟᱲ ᱫᱚ ᱵᱟᱲ ᱜᱮ, ᱵᱟᱲ ᱫᱚ ᱵᱟᱲ ᱜᱮ᱾ ᱩᱱᱠᱩ ᱠᱚ ᱢᱮᱱᱮᱫᱼᱟ, ᱱᱤᱛᱚᱜ ᱡᱟᱦᱟᱸ ᱪᱤᱴᱷᱤ ᱟᱹᱵᱤᱱ ᱧᱩᱛᱩᱢ ᱛᱮ, ᱢᱮᱱᱫᱚ ᱟᱹᱵᱤᱱ ᱡᱟᱦᱟᱸ ᱜᱤᱨᱟᱹ ᱥᱟᱠᱟᱢ ᱵᱤᱱ ᱟᱲᱟᱜ ᱟᱠᱟᱫᱼᱟ, ᱚᱱᱟ ᱜᱤᱨᱟᱹ ᱥᱟᱠᱟᱢ ᱨᱮ ᱧᱮᱞᱚᱜ ᱠᱟᱱᱟ ᱡᱮ ᱩᱱᱠᱩ ᱟᱨᱦᱚᱸ ᱵᱟᱝᱢᱟ ᱠᱚ ᱫᱩᱲᱩᱵᱼᱟ ᱢᱤᱢᱟᱝᱥᱟᱜ ᱞᱟᱹᱜᱤᱫ ᱛᱮ᱾ ᱦᱮᱸ᱾ ᱚᱱᱟ ᱫᱚ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱥᱮ ᱟᱠᱚ ᱥᱮᱫ ᱠᱷᱚᱱ? ᱟᱠᱚ ᱥᱮᱫ ᱠᱷᱚᱱ ᱱᱚᱰᱮ ᱯᱟᱨᱜᱟᱱᱟ ᱴᱷᱮᱱ ᱚᱱᱠᱟᱱ ᱡᱟᱛᱮ ᱱᱟᱠᱤ ᱟᱞᱮ ᱥᱚᱢᱟᱡᱽ ᱞᱮ ᱛᱟᱦᱮᱸ ᱫᱟᱲᱮᱭᱟᱜ ᱢᱟ, ᱚᱱᱟ ᱞᱟᱹᱭᱛᱮ ᱟᱹᱞᱤᱧ ᱴᱷᱮᱱ ᱪᱤᱴᱷᱤ ᱠᱚ ᱟᱹᱜᱩ ᱟᱠᱟᱫ ᱞᱤᱧᱟ᱾ ᱚᱱᱟ ᱞᱟᱹᱭ ᱛᱮᱜᱮ ᱟᱹᱞᱤᱧ ᱦᱚᱸᱞᱤᱧ ᱦᱚᱦᱚ ᱟᱠᱟᱫᱟ᱾ ᱮᱵᱚᱝ ᱚᱱᱟᱨᱮ ᱩᱱᱠᱩ ᱠᱚ ᱞᱟᱹᱭᱮᱜᱼᱟ, ᱚᱱᱟ ᱞᱟᱹᱜᱤᱫ ᱛᱮ ᱵᱟᱝᱢᱟ 10,000 ᱴᱟᱠᱟ ᱦᱚᱸ ᱩᱱᱠᱩ ᱠᱚ ᱮᱢ ᱟᱠᱟᱜᱼᱟ᱾ ᱱᱚᱣᱟ ᱫᱚ ᱪᱮᱫ ᱠᱷᱟᱹᱛᱤᱨ? ᱮᱠᱷᱚᱱ ᱵᱟᱝ, ᱟᱸᱡᱚᱢ ᱵᱤᱱ᱾ ᱢᱤᱫᱴᱮᱱ ᱠᱳᱨᱴ ᱯᱷᱤ ᱛᱚ ᱦᱮᱱᱟᱜᱼᱟ᱾ ᱟᱹᱞᱤᱧᱟᱜ ᱫᱚ ᱥᱮ ᱟᱹᱞᱤᱧ ᱡᱚᱡᱽ ᱠᱟᱱᱟᱞᱤᱧ ᱛᱚ᱾ ᱟᱹᱞᱤᱧ ᱡᱮ ᱞᱤᱧ ᱦᱚᱦᱚᱭᱟ, ᱪᱮᱫ ᱠᱷᱚᱨᱚᱪ ᱛᱮᱞᱤᱧ ᱦᱚᱦᱚᱭᱟ? ᱟᱹᱵᱤᱱ 10,000 ᱴᱟᱠᱟ ᱞᱟᱜᱟᱣ ᱠᱟᱣᱟᱫ ᱵᱤᱱᱟ᱾ 10,000 ᱫᱚ ᱵᱟᱝ, ᱫᱚᱨᱠᱟᱨ ᱞᱮᱱᱠᱷᱟᱱ 15,000 ᱦᱟᱛᱟᱣ ᱞᱮᱠᱷᱟᱱ ᱞᱤᱧ ᱟᱹᱞᱤᱧᱟᱜ ᱥᱟᱯᱷᱤᱥᱤᱭᱮᱱᱴ ᱠᱟᱹᱢᱤ ᱦᱩᱭ ᱠᱚᱜ ᱛᱟᱹᱞᱤᱧᱟ᱾ ᱪᱮᱫ ᱠᱚᱨᱮ ᱠᱷᱚᱨᱚᱪᱚᱜᱼᱟ ᱱᱚᱣᱟ ᱴᱟᱠᱟ ᱠᱚᱫᱚ? ᱪᱮᱫ ᱞᱮᱠᱟ? ᱩᱱᱟᱹᱜ ᱞᱮᱠᱟ ᱫᱚ ᱱᱤᱛᱚᱜ ᱥᱚᱢᱚᱭ ᱢᱮᱛᱟᱫ ᱵᱮᱱᱟᱞᱤᱧ ᱵᱟᱹᱱᱩᱜ ᱛᱟᱹᱞᱤᱧᱟ, ᱚᱦᱚᱞᱤᱧ ᱞᱟᱹᱭ ᱠᱮᱵᱤᱱᱟ᱾ ᱵᱟᱝᱠᱷᱟᱱ ᱢᱤᱫᱴᱮᱱ ᱞᱤᱥᱴ ᱮᱢᱟᱵᱤᱱ ᱦᱩᱭᱩᱜᱼᱟ᱾ ᱦᱮᱸ, ᱟᱹᱰᱤ ᱟᱹᱰᱤ ᱥᱟᱨᱦᱟᱣ, ᱥᱚᱢᱤᱨᱚᱱ ᱦᱮᱢᱵᱨᱚᱢ ᱵᱟᱹᱵᱩ᱾ ᱥᱟᱱᱛᱟᱞᱤ ᱱᱤᱭᱩᱡᱽ ᱡᱟᱦᱟᱸᱭ ᱯᱮ ᱧᱮᱞᱮᱫ ᱛᱟᱵᱚᱱᱟ, ᱡᱟᱦᱟᱸᱭ ᱯᱮ ᱟᱸᱡᱚᱢᱮᱫ ᱛᱟᱵᱚᱱᱟ, ᱥᱚᱢᱤᱨᱚᱱ ᱵᱟᱹᱵᱩ ᱢᱮᱱᱫᱚ ᱱᱚᱣᱟ ᱛᱩᱝ ᱢᱩᱞᱩᱠ ᱨᱮᱱ ᱯᱟᱨᱜᱟᱱᱟ, ᱦᱩᱰᱤᱧ ᱛᱩᱝ ᱢᱩᱞᱩᱠ ᱨᱮᱱ ᱯᱟᱨᱜᱟᱱᱟ, ᱱᱩᱭ ᱥᱤᱠᱟᱹᱨ ᱠᱮᱜᱼᱟ, ᱦᱮᱸ, ᱩᱱᱠᱩ 10,000 ᱴᱟᱠᱟ ᱠᱚ ᱮᱢ ᱟᱠᱟᱫ, ᱢᱮᱱᱠᱷᱟᱱ ᱞᱟᱹᱭᱫᱟ ᱟᱨᱦᱚᱸ ᱵᱟᱹᱲᱛᱤ ᱞᱟᱜᱟᱣ ᱫᱟᱲᱮ ᱠᱚᱜᱼᱟ᱾ ᱮᱠᱷᱚᱱ ᱪᱮᱫ ᱨᱮ ᱞᱟᱜᱟᱣ ᱠᱚᱜᱼᱟ, ᱚᱱᱟ ᱫᱚᱭ ᱢᱮᱱᱮᱫᱼᱟ ᱚᱠᱛᱚ ᱵᱟᱹᱱᱩᱜᱼᱟ, ᱥᱚᱢᱚᱭ ᱵᱟᱹᱱᱩᱜᱼᱟ, ᱚᱱᱟᱛᱮ ᱵᱟᱭ ᱞᱟᱹᱭ ᱫᱟᱲᱮᱭᱟᱜᱼᱟ᱾ ᱫᱤᱥᱚᱢ ᱨᱮᱱ ᱡᱟᱦᱟᱸᱭ ᱥᱟᱱᱛᱟᱞᱤ ᱱᱤᱭᱩᱡᱽ ᱯᱮ ᱧᱮᱞᱮᱫ ᱛᱟᱵᱚᱱᱟ, ᱠᱷᱮᱨᱣᱟᱞ ᱵᱚᱭᱦᱟ ᱵᱚᱦᱤᱱ ᱠᱚ, ᱟᱯᱮ ᱵᱤᱪᱟᱹᱨ ᱛᱟᱵᱚᱱ ᱯᱮ, ᱟᱪᱟᱨ ᱛᱟᱵᱚᱱ ᱯᱮ᱾ ᱢᱤᱫᱴᱟᱝ ᱟᱛᱳ ᱨᱮᱱ ᱦᱚᱲ ᱠᱚ ᱵᱟᱲᱚᱜ ᱠᱟᱱᱟ ᱟᱨ ᱱᱩᱠᱩ ᱠᱚ ᱢᱤᱢᱟᱝᱥᱟ ᱞᱟᱹᱜᱤᱫ ᱛᱮᱠᱚ ᱦᱤᱡᱩᱜ ᱠᱟᱱᱟ᱾ ᱟᱯᱮ ᱪᱮᱫ ᱯᱮ ᱞᱟᱹᱭᱮᱫ ᱛᱟᱵᱚᱱᱟ? ᱱᱩᱠᱩ ᱱᱚᱝᱠᱟ ᱠᱚ ᱛᱟᱦᱮᱱᱟ, ᱱᱚᱝᱠᱟ ᱱᱩᱠᱩ ᱮᱴᱠᱮᱴᱚᱬᱮ ᱠᱚ ᱛᱟᱦᱮᱱᱟ, ᱥᱮ ᱱᱩᱠᱩ ᱠᱚ ᱞᱟᱲᱟ ᱫᱚᱜᱚᱜᱼᱟ? ᱛᱟᱺᱜᱤ ᱛᱟᱦᱮᱱ ᱛᱟᱵᱚᱱ ᱯᱮ, ᱫᱟᱨᱟᱭ ᱠᱟᱱ 2/6 ᱛᱟᱹᱨᱤᱠᱷ ᱦᱤᱞᱳᱜ ᱯᱩᱨᱱᱟᱯᱟᱱᱤ ᱯᱨᱟᱭᱢᱟᱨᱤ ᱥᱠᱩᱞ ᱨᱮ ᱟᱨᱚ ᱠᱚ ᱫᱩᱲᱩᱵᱼᱟ ᱢᱮᱱᱛᱮ ᱵᱟᱰᱟᱭ ᱧᱟᱢ ᱟᱠᱟᱱᱟ᱾ ᱟᱨ ᱥᱚᱢᱤᱨᱚᱱ ᱵᱟᱹᱵᱩ ᱚᱱᱟ ᱨᱮᱱᱟᱜ ᱟᱺᱜᱤᱵᱷᱟᱨ ᱞᱮᱠᱟᱛᱮ ᱪᱤᱴᱷᱤ ᱫᱚᱭ ᱤᱥᱩ ᱟᱠᱟᱫᱼᱟ, ᱢᱮᱱᱫᱚ ᱥᱚᱢᱤᱨᱚᱱ ᱵᱟᱹᱵᱩᱣᱟᱜ ᱜᱮ ᱧᱩᱛᱩᱢ ᱫᱚ ᱞᱟᱛᱟᱨ ᱨᱮ ᱚᱞ ᱢᱮᱱᱟᱜᱼᱟ᱾ ᱟᱨ ᱡᱟᱦᱟᱱᱟᱜ ᱵᱤᱱ ᱞᱟᱹᱭᱟ? ᱦᱮᱸ, ᱟᱫᱚ ᱚᱱᱟᱞᱤᱧ ᱫᱤᱥᱚᱢ ᱦᱚᱲ ᱪᱮᱫ ᱵᱤᱱ ᱢᱮᱛᱟ ᱠᱚᱣᱟ? ᱱᱚᱝᱠᱟ ᱵᱟᱲ ᱜᱮ ᱥᱟᱶᱛᱟ ᱥᱚᱢᱟᱡᱽ ᱨᱮ ᱪᱟᱹᱞᱩᱜᱼᱟ? ᱵᱟᱲ ᱜᱮ ᱪᱟᱹᱞᱩ ᱵᱚᱞᱛᱮ ᱫᱚ ᱜᱷᱚᱴᱚᱱᱟ ᱦᱩᱭᱩᱜ ᱠᱟᱱᱟ, ᱢᱤᱫᱴᱮᱱ IPS officer ᱟᱹᱞᱤᱧᱮ, ᱟᱵᱚᱨᱮᱱ IC ᱡᱟᱦᱟᱸᱭ ᱵᱟᱨᱤᱠᱩᱞ ᱛᱷᱟᱱᱟ ᱨᱮᱱ, ᱩᱱᱤ ᱦᱚᱸ ᱚᱱᱟᱭ ᱪᱟᱨᱡᱽ ᱞᱮᱫ ᱞᱤᱧᱟ, ᱟᱹᱵᱤᱱ ᱡᱟᱦᱟᱸ ᱠᱟᱛᱷᱟ ᱵᱤᱱ ᱞᱟᱹᱭᱮᱫ ᱫᱚ, ᱢᱟᱱᱮ ᱩᱱᱠᱩᱣᱟᱜ ᱠᱟᱛᱷᱟ᱾ ᱟᱹᱞᱤᱧ ᱫᱚ ᱟᱹᱞᱤᱧᱟᱜ ᱠᱟᱛᱷᱟ ᱵᱟᱹᱞᱤᱧ ᱞᱟᱹᱭᱟ, ᱫᱤᱥᱚᱢ ᱦᱚᱲᱟᱜ ᱠᱟᱛᱷᱟ ᱞᱤᱧ ᱢᱮᱱᱟ᱾ ᱢᱩᱞᱠᱩ ᱦᱚᱲᱟᱜ ᱠᱟᱛᱷᱟ, ᱢᱩᱞᱠᱩ ᱢᱟᱹᱡᱷᱤᱭᱟᱜ ᱠᱟᱛᱷᱟ᱾ ᱢᱟᱱᱮ ᱟᱹᱞᱤᱧ ᱞᱤᱧ ᱢᱮᱱᱟ ᱢᱟᱹᱱᱢᱤᱭᱟᱜ ᱠᱟᱛᱷᱟ᱾ ᱟᱞᱮᱭᱟᱜ ᱥᱩᱨ ᱥᱩᱯᱩᱨ ᱢᱟᱹᱡᱷᱤ ᱠᱚ ᱥᱮᱴᱮᱨ ᱵᱟᱝ ᱠᱚ ᱛᱟᱦᱮᱸ ᱞᱮᱱ ᱠᱷᱟᱹᱛᱤᱨ ᱟᱞᱮ ᱵᱟᱝᱞᱮ ᱫᱩᱲᱩᱵ ᱟᱠᱟᱱᱟ᱾ ICᱧ ᱢᱮᱛᱟᱫᱮᱭᱟ, "ᱦᱮᱸ ᱥᱟᱨ, ᱤᱧ ᱫᱚᱧ ᱵᱟᱛᱟᱣ ᱠᱮᱫ ᱛᱟᱢᱟ, ᱚᱱᱟ ᱠᱷᱟᱹᱱᱤᱠ ᱠᱷᱚᱱ ᱞᱟᱹᱜᱤᱫ ᱤᱧ ᱵᱟᱛᱟᱣ ᱠᱮᱫ ᱛᱟᱢᱟ, ᱵᱟᱝ ᱥᱮᱴᱮᱨ ᱵᱟᱹᱱᱩᱜ ᱠᱚᱣᱟ, ᱠᱤᱱᱛᱩ ᱟᱞᱮᱨᱮᱱ ᱯᱤᱲ ᱯᱟᱨᱜᱟᱱᱟ ᱫᱚ ᱟᱞᱮ ᱜᱮᱛᱚ ᱞᱮ ᱛᱮᱭᱟᱨ ᱟᱠᱟᱫᱮᱭᱟ, ᱩᱱᱠᱩ ᱢᱟᱹᱡᱷᱤ ᱠᱚ ᱟᱛᱮ ᱜᱮᱛᱚ, ᱛᱚ ᱩᱱᱤ ᱫᱚ ᱚᱠᱚᱭ ᱠᱟᱱᱟ? ᱩᱱᱤᱭᱟᱜ ᱪᱤᱴᱷᱤ ᱵᱟᱢ ᱨᱤᱥᱤᱵᱷ ᱞᱮᱫᱟ?" ᱥᱟᱶᱛᱮ ᱚᱱᱟ ᱛᱚ ᱯᱟᱨᱚᱢᱮᱱᱟ, ᱩᱱᱤ ᱚᱱᱟ ᱠᱷᱟᱹᱛᱤᱨ ᱟᱹᱞᱤᱧ ᱴᱷᱮᱱᱮ ᱟᱹᱜᱩ ᱠᱮᱫᱟ, ᱛᱟᱦᱚᱞᱮ ᱟᱹᱞᱤᱧᱟᱜ ᱪᱤᱴᱷᱤ ᱦᱚᱸ ᱵᱟᱝ ᱠᱚ ᱨᱤᱥᱤᱵᱷ ᱠᱟᱫᱟ ᱟᱨ ᱥᱚᱦᱚᱨ ᱦᱚᱸ ᱵᱟᱠᱚ ᱥᱮᱴᱮᱨ ᱟᱠᱟᱱᱟ᱾ ᱱᱩᱠᱩ ᱠᱚ ᱢᱮᱱᱮᱜᱼᱟ, ᱢᱩᱞᱠᱩ ᱢᱟᱹᱡᱷᱤ ᱨᱮᱱ, ᱡᱮ ᱩᱱᱠᱩ ᱫᱚ ᱦᱚᱦᱚ ᱠᱟᱛᱮ ᱵᱟᱝᱢᱟ ᱵᱟᱯᱮ ᱢᱮᱱ ᱠᱟᱫ ᱠᱚᱣᱟ, ᱢᱮᱱᱫᱚ ᱢᱟᱹᱡᱷᱤ ᱯᱟᱨᱜᱟᱱᱟ ᱢᱚᱦᱚᱞ ᱥᱮ ᱟᱹᱵᱤᱱ ᱯᱟᱨᱜᱟᱱᱟ ᱢᱚᱦᱚᱞ ᱠᱷᱚᱱ ᱵᱟᱹᱵᱤᱱ ᱞᱟᱹᱭ ᱠᱟᱫ ᱠᱚᱣᱟ ᱡᱮ ᱛᱮᱦᱮᱧ ᱠᱷᱚᱱ ᱯᱮ ᱵᱟᱲ ᱮᱱᱟ ᱢᱮᱱᱛᱮ᱾ ᱩᱱᱠᱩ ᱠᱚ ᱢᱮᱱᱮᱜᱼᱟ, ᱵᱟᱲ ᱫᱚᱞᱮ ᱵᱩᱡᱷᱟᱹᱣ ᱧᱟᱢ ᱠᱮᱜᱼᱟ, ᱚᱠᱟ ᱦᱤᱞᱳᱜ ᱵᱟᱯᱞᱟ ᱥᱮ ᱵᱟᱹᱦᱩ ᱠᱚ ᱧᱮᱞ ᱥᱮ ᱧᱮᱯᱮᱞ ᱞᱮ ᱪᱟᱞᱟᱜ ᱠᱟᱱᱟ, ᱩᱱ ᱦᱟᱸᱰᱮ ᱠᱷᱚᱱ ᱠᱚ ᱢᱮᱛᱟᱫ ᱞᱮᱭᱟ᱾ ᱱᱚᱣᱟ ᱫᱚ ᱚᱠᱟ ᱞᱮᱠᱟ? ᱵᱟᱝ, ᱟᱹᱵᱤᱱ ᱫᱩᱲᱩᱵ ᱵᱟᱹᱵᱤᱱ ᱫᱩᱲᱩᱵ ᱠᱟᱱᱟ, ᱪᱤᱠᱟᱹ ᱛᱮᱞᱤᱧ ᱵᱟᱲᱟᱭᱟ? ᱟᱹᱞᱤᱧ ᱫᱚ ᱦᱮᱱᱰᱵᱤᱞ ᱟᱠᱟᱨ ᱛᱮᱞᱤᱧ ᱵᱟᱲᱟᱭ ᱦᱚᱪᱚᱭᱮᱫ ᱠᱚᱣᱟ ᱛᱚ ᱫᱤᱥᱚᱢ ᱦᱚᱲ᱾ ᱚᱱᱟ ᱞᱮᱠᱟᱛᱮ ᱩᱱᱠᱩ ᱴᱷᱮᱱ ᱟᱹᱞᱤᱧ ᱡᱮ ᱩᱱᱠᱩ ᱞᱤᱧ ᱵᱟᱰᱟᱭ ᱦᱚᱪᱚ ᱠᱚᱣᱟ, ᱟᱹᱞᱤᱧ ᱨᱮᱱ ᱜᱚᱰᱮᱛ ᱚᱯᱚᱢᱟᱱ ᱠᱟᱛᱮ ᱠᱩᱞ ᱠᱟᱫᱮᱭᱟ, ᱛᱟᱦᱚᱞᱮ ᱟᱨᱚ ᱛᱚᱠᱚ ᱚᱯᱚᱢᱟᱱᱮᱭᱟ᱾ ᱪᱤᱠᱟᱹᱛᱮ ᱚᱸᱰᱮ ᱪᱤᱴᱷᱤ ᱞᱤᱧ ᱠᱩᱞᱟ ᱡᱮ ᱟᱯᱮ ᱫᱚ ᱵᱟᱨᱱᱟ ᱯᱮ ᱛᱮᱦᱮᱧ ᱠᱷᱚᱱ? ᱜᱚᱰᱮᱛᱟᱜ ᱛᱚ ᱢᱤᱫᱴᱟᱝ ᱢᱟᱹᱱ ᱥᱚᱱᱢᱟᱱ ᱢᱮᱱᱟᱜ ᱛᱟᱭᱟ ᱥᱮ ᱵᱟᱹᱱᱩᱜ ᱛᱟᱭᱟ? ᱟᱹᱵᱤᱱᱟᱜ ᱢᱮᱱ ᱫᱚ, ᱟᱹᱵᱤᱱᱟᱜ ᱡᱟᱦᱟᱸ ᱯᱚᱫᱽᱫᱷᱚᱛᱤ ᱢᱟᱹᱡᱷᱤ ᱯᱟᱨᱜᱟᱱᱟ ᱢᱚᱦᱚᱞᱟᱜ ᱥᱤᱥᱴᱮᱢ, ᱚᱱᱟ ᱩᱱᱠᱩ ᱵᱟᱠᱚ ᱢᱟᱱᱟᱣ ᱵᱟᱛᱟᱣ ᱟᱠᱟᱫ ᱠᱷᱟᱹᱛᱤᱨ ᱜᱮ ᱱᱚᱣᱟ ᱱᱩᱱ ᱢᱟᱨᱟᱝ ᱢᱟᱱᱮ ᱠᱟᱹᱢᱤ ᱦᱚᱨᱟ ᱯᱮ ᱥᱟᱵ ᱠᱮᱜᱼᱟ᱾ ᱥᱟᱱᱛᱟᱞᱤ ᱱᱤᱭᱩᱡᱽ ᱪᱮᱱᱮᱞ ᱡᱟᱦᱟᱸᱭ ᱯᱮ ᱧᱮᱞᱮᱫ ᱛᱟᱵᱚᱱᱟ, ᱥᱚᱢᱤᱨ ᱵᱟᱹᱵᱩ ᱟᱹᱰᱤ, ᱢᱮᱱᱫᱚ ᱥᱚᱢᱤᱨᱚᱱ ᱦᱮᱢᱵᱨᱚᱢ ᱟᱹᱰᱤ ᱫᱟᱢᱟᱱ ᱠᱟᱛᱷᱟᱭ ᱢᱮᱱ ᱠᱮᱜᱼᱟ ᱢᱮᱱᱛᱮ ᱢᱚᱱᱮᱭᱟᱯᱮ ᱦᱚᱭᱛᱳ, ᱠᱷᱮᱨᱣᱟᱞ ᱥᱚᱢᱟᱡᱽ ᱨᱮᱱ, ᱥᱟᱶᱛᱟ ᱨᱮᱱ ᱵᱚᱭᱦᱟ ᱵᱩᱦᱤᱱ ᱠᱚ, ᱟᱯᱮ ᱜᱮ ᱵᱤᱪᱟᱹᱨ ᱯᱮ, ᱟᱯᱮ ᱜᱮ ᱟᱪᱟᱨ ᱯᱮ᱾ ᱥᱚᱢᱤᱨᱚᱱ ᱵᱟᱹᱵᱩ, ᱥᱟᱱᱛᱟᱞᱤ ᱱᱤᱭᱩᱡᱽ ᱪᱮᱱᱮᱞ ᱦᱩᱰᱤᱧ ᱢᱟᱪᱷᱟ ᱨᱮᱦᱚᱸ ᱥᱚᱢᱚᱭ ᱵᱤᱱ ᱮᱢᱟᱫᱮᱭᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾